456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱯᱮ ᱟᱸᱡᱚᱢᱟ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱥᱳᱢᱵᱟᱨᱤ ᱢᱩᱨᱢᱩ ᱟᱨ ᱪᱤᱛᱚᱢᱩᱱᱤ ᱥᱚᱨᱮᱱ᱾ ᱟᱸᱡᱚᱢ ᱠᱮᱫ ᱛᱟᱵᱚᱱᱟᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱟᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱠᱮᱫᱟᱭ ᱡᱮ ᱜᱩᱯᱛᱚ ᱟᱨ ᱯᱨᱚᱠᱟᱥᱥᱚ ᱡᱷᱚᱛᱚᱢ ᱞᱮᱠᱟᱱᱟᱜ ᱥᱚᱱᱛᱨᱟᱥ ᱨᱮᱱᱟᱜ ᱵᱤᱨᱩᱫᱽ ᱨᱮ ᱡᱮᱜᱮᱛ ᱡᱩᱢᱤᱫᱚᱜ ᱦᱩᱭᱩᱜ ᱛᱟᱭᱟ᱾ ᱛᱮᱦᱮᱧ ᱱᱟᱣᱟ ᱫᱤᱞᱞᱤ ᱨᱮ ᱥᱚᱱᱛᱨᱟᱥᱵᱟᱫᱽ ᱯᱨᱚᱛᱤᱨᱳᱫᱷ ᱮᱢᱟᱱᱟᱜ ᱱᱳ ᱢᱟᱱᱤ ᱯᱷᱚᱨ ᱴᱮᱨᱟᱨ ᱢᱚᱱᱛᱨᱤ ᱯᱚᱨᱡᱟᱭ ᱨᱮᱱᱟᱜ ᱫᱩᱯᱲᱩᱵ ᱨᱮ ᱩᱱᱤ ᱱᱚᱣᱟᱭ ᱥᱚᱫᱚᱨ ᱟᱠᱟᱫᱟ ᱟᱨ ᱡᱟᱦᱟᱸ ᱠᱚ ᱫᱤᱥᱚᱢ ᱥᱚᱱᱛᱨᱟᱥᱵᱟᱫᱽ ᱨᱮ ᱜᱚᱲᱚ ᱠᱚ ᱮᱢᱮᱫ ᱠᱟᱱᱟ, ᱩᱱᱠᱩᱣᱟᱜ ᱦᱚᱸ ᱡᱚᱛᱷᱟᱛ ᱢᱩᱞᱞᱚ ᱮᱢ ᱦᱩᱭᱩᱜ ᱛᱟᱠᱚᱣᱟ ᱢᱮᱱᱛᱮ ᱦᱩᱸᱥᱤᱭᱟᱨᱤᱭ ᱮᱢ ᱟᱠᱟᱫᱟ᱾ 1 ᱞᱟᱠᱷ ᱠᱟᱨᱳᱲ ᱴᱟᱠᱟ ᱨᱮᱱᱟᱜ ᱜᱨᱤᱱ ᱮᱠᱥᱯᱨᱮᱥ ᱦᱟᱭᱣᱮ ᱯᱟᱱᱛᱷᱟ ᱨᱮ ᱯᱚᱥᱪᱤᱢ ᱵᱚᱝᱜᱚ ᱵᱤᱥᱮᱥ ᱵᱷᱟᱵᱽᱛᱮᱭ ᱩᱯᱠᱟᱹᱨᱚᱜᱼᱟ ᱢᱮᱱᱛᱮ ᱠᱮᱱᱫᱨᱤᱭᱚ ᱥᱚᱲᱚᱠ ᱯᱚᱨᱤᱵᱚᱦᱚᱱ ᱢᱚᱱᱛᱨᱤ ᱢᱟᱱᱚᱛᱟᱱ ᱱᱤᱛᱤᱱ ᱜᱚᱰᱠᱚᱨᱤᱭ ᱥᱚᱫᱚᱨ ᱟᱠᱟᱫᱟ᱾ ᱯᱚᱱᱚᱛ ᱨᱮ ᱟᱭᱢᱟ ᱜᱚᱴᱟᱝ ᱥᱚᱲᱚᱠ ᱯᱨᱚᱠᱚᱞᱯᱚ ᱨᱮᱱᱟᱜ ᱩᱫᱽᱵᱳᱫᱷᱚᱱ ᱟᱨ ᱥᱤᱞᱟᱱᱱᱟᱥ ᱫᱤᱥᱟᱹᱛᱮ ᱦᱚᱞᱟᱱᱚᱜ ᱥᱤᱞᱤᱜᱩᱲᱤ ᱨᱮ ᱦᱮᱡ ᱠᱟᱛᱮ ᱠᱷᱚᱵᱚᱨᱤᱭᱟᱹ ᱠᱚᱣᱟᱜ ᱡᱚᱢᱮᱞᱟᱭ ᱨᱮ ᱩᱱᱤ ᱱᱚᱣᱟ ᱥᱚᱫᱚᱨᱮ ᱢᱮᱱ ᱠᱟᱫᱟ, ᱵᱟᱝᱞᱟ ᱞᱟᱦᱟ ᱤᱫᱤᱭ ᱨᱮ ᱟᱨ ᱠᱚᱨᱢᱚ ᱥᱚᱝᱥᱛᱷᱟᱱ ᱵᱟᱲᱦᱟᱣ ᱨᱮ ᱱᱚᱣᱟ ᱮᱠᱥᱯᱨᱮᱥ ᱦᱟᱭᱣᱮ ᱵᱤᱥᱮᱥ ᱥᱚᱦᱚᱫ ᱮ ᱮᱢᱟ᱾ ᱠᱳᱞᱠᱟᱛᱟ ᱦᱟᱭᱠᱳᱨᱴ ᱫᱚ ᱥᱟᱨᱤᱨ ᱥᱤᱠᱠᱷᱟ ᱟᱨ ᱠᱚᱨᱢᱚ ᱥᱤᱠᱠᱷᱟ ᱨᱮ ᱚᱛᱤᱨᱤᱠᱛᱚ ᱥᱩᱱᱦᱩᱫᱟᱹ ᱨᱮ ᱵᱟᱦᱟᱞᱤ ᱨᱮ ᱛᱷᱟᱠ ᱫᱟᱢᱟᱭ ᱦᱩᱠᱩᱢ ᱟᱠᱟᱫᱟ᱾ ᱢᱟᱢᱞᱟ ᱨᱮᱱᱟᱜ ᱥᱩᱱᱟᱹᱱᱤ ᱨᱮ ᱛᱮᱦᱮᱧ ᱵᱤᱪᱟᱹᱨᱤᱭᱟᱹ ᱵᱤᱥᱥᱚᱡᱤᱛ ᱵᱚᱥᱩ ᱯᱚᱱᱚᱛ ᱥᱚᱨᱠᱟᱨᱮ ᱦᱩᱠᱩᱢ ᱟᱠᱟᱫᱮᱭᱟ ᱡᱮ ᱚᱠᱟ ᱠᱷᱮᱢᱚᱛᱟ ᱛᱮ ᱥᱚᱨᱠᱟᱨ ᱱᱚᱣᱟ ᱚᱛᱤᱨᱤᱠᱛᱚ ᱥᱩᱱᱦᱩᱫᱟᱹᱭ ᱛᱮᱭᱟᱨ ᱟᱠᱟᱫᱟ, ᱚᱱᱟ ᱦᱚᱞᱚᱯᱱᱟᱢᱟ ᱫᱟᱨᱟᱭ ᱛᱮ ᱡᱟᱱᱟᱣ ᱦᱩᱭᱩᱜ ᱛᱟᱭᱟ᱾ ᱫᱟᱨᱟᱠᱟᱱ 1 ᱰᱤᱥᱮᱢᱵᱚᱨ ᱫᱷᱟᱹᱵᱤᱡ ᱛᱮ ᱱᱚᱣᱟ ᱵᱟᱦᱟᱞᱤ ᱯᱨᱚᱠᱨᱤᱭᱟ ᱛᱷᱟᱠ ᱫᱟᱢᱟᱭ ᱫᱚᱦᱚ ᱟᱠᱟᱫᱟ᱾ ᱯᱚᱱᱚᱛ ᱵᱤᱫᱷᱟᱱ ᱥᱚᱵᱷᱟ ᱨᱮᱱᱟᱜ ᱚᱫᱷᱤᱵᱮᱥᱚᱱ ᱛᱮᱦᱮᱧ ᱠᱷᱚᱱ ᱮᱛᱚᱦᱚᱵ ᱮᱱᱟ᱾ ᱦᱟᱞᱮ ᱦᱟᱞᱮ ᱠᱚ ᱜᱚᱡ ᱜᱩᱨ ᱟᱠᱟᱱ ᱧᱩᱢ ᱩᱨᱩᱢ ᱢᱟᱹᱱᱢᱤ ᱠᱚ ᱩᱱᱩᱭᱦᱟᱹᱨ ᱫᱤᱥᱟᱹᱛᱮ ᱥᱳᱠ ᱯᱨᱚᱥᱛᱟᱵ ᱛᱟᱞᱟᱛᱮ ᱛᱤᱠᱤᱱ ᱥᱮᱫ ᱛᱮ ᱚᱫᱷᱤᱵᱮᱥᱚᱱ ᱮᱦᱚᱵ ᱮᱱᱟ᱾ ᱱᱤᱭᱟᱹ ᱛᱟᱭᱚᱢ ᱜᱮ ᱚᱫᱷᱤᱵᱮᱥᱚᱱ ᱫᱤᱱᱟᱹᱢ ᱞᱮᱠᱟ ᱛᱷᱩᱠᱟᱹᱢ ᱫᱚᱦᱚᱭᱮᱱᱟ᱾ ᱱᱚᱣᱟ ᱚᱫᱷᱤᱵᱮᱥᱚᱱ ᱫᱚ ᱪᱟᱞᱟᱜᱼᱟ ᱫᱟᱨᱟᱠᱟᱱ 30 ᱢᱟᱹᱦᱤᱛ ᱫᱷᱟᱹᱵᱤᱡ ᱛᱮ᱾ ᱱᱚᱣᱟ ᱚᱫᱷᱤᱵᱮᱥᱚᱱ ᱨᱮ ᱯᱩᱱᱭᱟ ᱵᱤᱞ ᱥᱟᱢᱟᱝᱚᱜᱼᱟ ᱢᱮᱱᱛᱮ ᱯᱚᱨᱤᱥᱚᱫᱤᱭᱚ ᱫᱚᱯᱛᱚᱨᱟᱜ ᱠᱷᱚᱵᱚᱨ ᱨᱮ ᱵᱟᱰᱟᱭ ᱟᱠᱟᱱᱟ᱾ ᱰᱚᱠᱴᱚᱨ ᱥᱤ.ᱵᱷᱤ. ᱟᱱᱚᱱᱫᱚ ᱵᱳᱥ ᱯᱚᱥᱪᱤᱢ ᱵᱚᱝᱜᱚ ᱨᱮᱱ ᱱᱟᱣᱟᱱ ᱯᱚᱱᱚᱛ ᱜᱚᱢᱠᱮ ᱞᱮᱠᱟᱛᱮᱭ ᱵᱟᱦᱟᱞᱤᱭᱮᱱᱟ᱾ ᱨᱟᱥᱴᱨᱚᱯᱚᱛᱤ ᱵᱷᱚᱵᱚᱱ ᱨᱮᱱᱟᱜ ᱢᱤᱫ ᱱᱳᱴᱤᱥ ᱨᱮ ᱥᱚᱫᱚᱨ ᱟᱠᱟᱱᱟ ᱡᱮ ᱡᱟᱦᱟᱸ ᱫᱤᱱ ᱠᱷᱚᱱ ᱜᱮ ᱩᱱᱤ ᱟᱺᱜᱤᱵᱷᱟᱨ ᱮ ᱜᱚᱜᱟ, ᱩᱱ ᱦᱤᱞᱳᱜ ᱠᱷᱚᱱ ᱜᱮ ᱟᱡᱟᱜ ᱵᱟᱦᱟᱞᱤ ᱠᱟᱨᱡᱚᱠᱚᱨᱚᱜᱼᱟ᱾ ᱢᱟᱱᱚᱛᱟᱱ ᱡᱚᱜᱽᱫᱤᱯ ᱫᱷᱚᱱᱠᱚᱲ ᱱᱚᱣᱟ ᱦᱩᱫᱟᱹ ᱨᱮ ᱤᱥᱛᱚᱯᱷᱟ ᱮᱢ ᱛᱟᱭᱚᱢ ᱱᱩᱭ ᱜᱮ ᱛᱷᱟᱹᱭᱤ ᱯᱚᱱᱚᱛ ᱜᱚᱢᱠᱮᱭ ᱵᱟᱦᱟᱞᱤᱭᱮᱱᱟ᱾ ᱱᱚᱣᱟ ᱞᱟᱦᱟ ᱫᱚ ᱚᱥᱛᱷᱟᱭᱤ ᱵᱷᱟᱵᱽᱛᱮ ᱱᱚᱣᱟ ᱦᱩᱫᱟᱹ ᱥᱟᱢᱵᱲᱟᱣ ᱞᱮᱫ ᱛᱟᱦᱮᱸᱫ ᱢᱚᱱᱤᱯᱩᱨ ᱨᱮᱱ ᱯᱚᱱᱚᱛ ᱜᱚᱢᱠᱮ ᱢᱟᱱᱚᱛᱟᱱ ᱞᱟ ᱜᱚᱱᱮᱥᱚᱱ᱾ 2022-23 ᱥᱟᱞᱮ ᱨᱮ ᱞᱟᱹᱜᱤᱫ ᱛᱮ ᱡᱟᱛᱤᱭᱚ ᱢᱮᱨᱤᱴ ᱠᱟᱢ ᱢᱤᱱ ᱥᱠᱚᱞᱟᱨᱥᱤᱯ ᱯᱟᱱᱛᱷᱟ ᱨᱮᱭᱟᱜ ᱢᱮᱭᱟᱫ ᱵᱟᱹᱲᱛᱤ ᱫᱚᱦᱚ ᱟᱠᱟᱱᱟ᱾ ᱱᱚᱣᱟ ᱪᱟᱸᱫᱳ ᱨᱮᱱᱟᱜ ᱫᱟᱨᱟᱠᱟᱱ 30 ᱢᱟᱹᱦᱤᱛ ᱫᱷᱟᱹᱵᱤᱡ ᱛᱮ ᱱᱚᱣᱟ ᱯᱟᱱᱛᱷᱟ ᱨᱮ ᱟᱵᱮᱫᱚᱱ ᱠᱚᱨᱟᱣ ᱜᱟᱱᱚᱜᱼᱟ᱾ ᱠᱟᱹᱣᱰᱤ ᱱᱤᱛᱤᱠ ᱵᱷᱟᱵᱽᱛᱮ ᱫᱩᱨᱵᱚᱞ ᱥᱨᱮᱱᱤ ᱨᱮᱱ ᱯᱟᱹᱴᱷᱩᱣᱟᱹ ᱠᱚ ᱱᱚᱣᱟ ᱨᱮᱠᱚ ᱟᱵᱮᱫᱚᱱ ᱫᱟᱲᱮᱭᱟᱜᱼᱟ᱾ ᱱᱚᱣᱟ ᱟᱣᱛᱟ ᱨᱮ ᱯᱟᱹᱴᱷᱩᱣᱟᱹ ᱠᱚ ᱥᱮᱨᱢᱟ ᱨᱮ 12,000 ᱠᱟᱛᱮ ᱴᱟᱠᱟ ᱠᱚ ᱧᱟᱢᱟ᱾ ᱯᱚᱱᱚᱛ ᱨᱮ ᱫᱟᱨᱟᱠᱟᱱ ᱥᱮᱨᱢᱟ ᱤᱧᱡᱤᱱᱤᱭᱟᱨᱤᱝ ᱨᱮᱱᱟᱜ ᱡᱚᱭᱮᱱᱴ ᱮᱱᱴᱨᱟᱱᱥ ᱯᱚᱨᱤᱠᱠᱷᱟ ᱫᱚ 30 ᱮᱯᱨᱤᱞ ᱨᱳᱵᱵᱟᱨ ᱦᱤᱞᱳᱜ ᱦᱩᱭᱩᱜᱼᱟ᱾ ᱯᱚᱥᱪᱤᱢ ᱵᱚᱝᱜᱚ Joint Entrance Examination Board notice ᱫᱟᱨᱟᱭ ᱛᱮ ᱱᱚᱣᱟ ᱱᱮᱰᱟ ᱢᱟᱦᱟᱭ ᱪᱷᱟᱹᱴᱭᱟᱹᱨ ᱟᱠᱟᱫᱟ᱾ ᱯᱚᱱᱚᱛ ᱨᱮ ᱫᱤᱱᱟᱹᱢ ᱰᱮᱝᱜᱩ ᱛᱮ ᱞᱚᱦᱚ ᱡᱩᱨᱤ ᱨᱮᱱᱟᱜ ᱞᱮᱠᱷᱟ ᱱᱟᱥᱮᱱᱟᱜ ᱠᱚᱢᱟᱣ ᱟᱠᱟᱱᱟ᱾ ᱥᱟᱥᱛᱷᱚ ᱵᱷᱚᱵᱚᱱᱟᱜ ᱠᱷᱚᱵᱚᱨ ᱞᱮᱠᱟᱨᱮ ᱯᱟᱨᱚᱢᱮᱱ ᱵᱟᱨᱥᱤᱧ ᱫᱷᱩᱨᱤᱭᱟᱹ ᱞᱚᱦᱚ ᱡᱩᱨᱤ ᱨᱮᱱᱟᱜ ᱞᱮᱠᱷᱟ 500 ᱡᱚᱱᱟ ᱥᱩᱨ ᱥᱩᱯᱩᱨ ᱨᱮ ᱦᱮᱱᱟᱜ ᱟᱠᱟᱫᱟ᱾ ᱦᱚᱞᱟᱱᱚᱜ 6,073 ᱡᱚᱱᱟᱜ ᱢᱟᱭᱟᱢ ᱯᱚᱨᱤᱠᱠᱷᱟ ᱦᱩᱭ ᱞᱮᱱᱟ, ᱚᱱᱟ ᱢᱩᱫᱽᱨᱮ 509 ᱡᱚᱱᱟᱜ ᱨᱤᱯᱳᱨᱴ ᱯᱚᱡᱮᱴᱤᱵᱷ ᱦᱮᱡ ᱟᱠᱟᱱᱟ᱾ ᱱᱚᱛᱮ ᱠᱳᱨᱳᱱᱟ ᱯᱚᱨᱤᱥᱛᱷᱤᱛᱤ ᱟᱯᱟᱛᱚᱛᱚ ᱥᱟᱢᱵᱲᱟᱣ ᱨᱮ ᱦᱮᱱᱟᱜ ᱟᱠᱟᱫ ᱨᱮᱦᱚᱸ, ᱯᱚᱱᱚᱛ ᱥᱚᱨᱠᱟᱨ ᱫᱚ ᱡᱩᱫᱟᱹ ᱡᱩᱫᱟᱹ ᱥᱚᱨᱠᱟᱨᱤ ᱦᱟᱥᱯᱟᱛᱟᱞ ᱨᱮ ᱛᱷᱟᱭᱤ ᱠᱳᱵᱷᱤᱰ ᱣᱟᱨᱰ ᱛᱮᱭᱟᱨ ᱨᱮᱱᱟᱜ ᱮ ᱥᱤᱫᱽᱫᱷᱟᱱᱛᱚ ᱟᱠᱟᱫᱟ᱾ ᱱᱚᱣᱟ ᱞᱟᱹᱜᱤᱫ ᱛᱮ ᱱᱮ ᱢᱩᱫᱽ ᱨᱮᱜᱮ ᱥᱟᱥᱛᱷᱚ ᱫᱚᱯᱛᱚᱨ ᱫᱚ 307 ᱠᱟᱨᱳᱲ ᱴᱟᱠᱟᱭ ᱵᱟᱠᱷᱨᱟᱣ ᱟᱠᱟᱫᱟ᱾ ᱯᱚᱥᱪᱤᱢ ᱮᱥᱤᱭᱟ ᱨᱮᱱᱟᱜ ᱜᱟᱡᱟ ᱵᱷᱩᱠᱷᱚᱱᱰᱚ ᱡᱟᱵᱟᱞᱤᱭᱟ ᱥᱚᱨᱚᱱᱟᱨᱛᱷᱤ ᱥᱤᱵᱤᱨ ᱨᱮ ᱥᱮᱸᱜᱮᱞ ᱡᱩᱰᱤ ᱛᱮ ᱠᱚᱢ ᱠᱟᱛᱮ 21 ᱡᱚᱱᱟ ᱠᱚ ᱜᱚᱡ ᱟᱠᱟᱱᱟ᱾ ᱚᱱᱟ ᱢᱩᱫᱽᱨᱮ ᱮᱭᱟᱭ ᱡᱚᱱᱟ ᱫᱚ ᱜᱤᱫᱽᱨᱟᱹ᱾ ᱯᱨᱟᱛᱷᱚᱢᱤᱠ ᱠᱷᱚᱵᱚᱨ ᱞᱮᱠᱟᱨᱮ ᱵᱟᱰᱟᱭ ᱟᱠᱟᱱᱟ, ᱚᱱᱟ ᱚᱲᱟᱜ ᱵᱷᱤᱛᱤᱨ ᱨᱮ ᱟᱹᱰᱤ ᱟᱢᱫᱟ ᱯᱚᱨᱤᱢᱟᱱ ᱡᱟᱞᱟᱱᱤ ᱥᱩᱱᱩᱢ ᱢᱚᱡᱩᱫ ᱛᱟᱦᱮᱸ ᱠᱟᱱᱟ᱾ ᱚᱱᱟ ᱠᱷᱚᱱ ᱜᱮ ᱥᱮᱸᱜᱮᱞ ᱫᱚ ᱛᱟᱹᱦᱩ ᱜᱮ ᱡᱩᱞ ᱨᱟᱠᱟᱵ ᱮᱱᱟ᱾ ᱨᱮᱞᱣᱮ ᱥᱮᱯᱴᱤ ᱠᱚᱢᱤᱥᱚᱱ ᱫᱚ ᱡᱚᱠᱟ ᱛᱟᱨᱟᱛᱚᱞᱟ ᱢᱮᱴᱨᱳ ᱯᱚᱨᱤᱥᱮᱵᱟ ᱪᱟᱹᱞᱩᱭ ᱨᱮ ᱥᱚᱵᱩᱡ ᱥᱚᱝᱠᱮᱛ ᱮ ᱮᱢ ᱟᱠᱟᱫᱟ᱾ ᱠᱷᱚᱵᱚᱨ ᱞᱮᱠᱟᱨᱮ ᱚᱱᱩᱢᱳᱫᱚᱱ ᱧᱟᱢ ᱟᱠᱟᱱ ᱛᱮ ᱫᱟᱨᱟᱠᱟᱱ 3 ᱪᱟᱸᱫᱚ ᱢᱩᱫᱽᱨᱮ ᱱᱚᱣᱟ ᱢᱮᱴᱨᱳ ᱯᱚᱨᱤᱥᱮᱵᱟ ᱮᱛᱚᱦᱚᱵ ᱜᱟᱱᱚᱜᱼᱟ᱾ ᱠᱮᱱᱫᱨᱤᱭᱚ ᱜᱨᱟᱢ ᱩᱱᱱᱚᱭᱚᱱ ᱢᱚᱱᱛᱨᱚᱠ ᱫᱚ ᱯᱨᱚᱫᱷᱟᱱ ᱢᱚᱱᱛᱨᱤ ᱜᱨᱟᱢ ᱥᱚᱲᱚᱠ ᱡᱳᱡᱚᱱᱟ ᱨᱮ ᱯᱚᱱᱚᱛ ᱥᱚᱨᱠᱟᱨᱟᱜ 584 ᱠᱟᱨᱳᱲ 88 ᱞᱟᱠᱷ ᱴᱟᱠᱟ ᱨᱮᱱᱟᱜ ᱯᱨᱚᱥᱛᱟᱵ ᱮ ᱪᱷᱟᱹᱲ ᱯᱚᱛᱨᱚᱭ ᱮᱢ ᱟᱠᱟᱫᱟ᱾ ᱯᱚᱧᱪᱟᱭᱮᱛ ᱵᱟᱪᱷᱱᱟᱣ ᱨᱮ ᱞᱟᱹᱜᱤᱫ ᱛᱮ ᱥᱤᱢᱟᱹ ᱱᱟᱠᱷᱟ ᱯᱩᱱᱚᱨᱵᱤᱱᱟᱥ ᱟᱨ ᱟᱥᱚᱱ ᱥᱚᱝᱨᱚᱠᱷᱚᱱ ᱨᱮᱱᱟᱜ ᱪᱩᱲᱟᱹᱣᱱᱟ ᱞᱤᱥᱴᱤ ᱫᱟᱨᱟᱠᱟᱱ 25 ᱢᱟᱹᱦᱤᱛ ᱥᱚᱫᱚᱨᱚᱜᱼᱟ᱾ ᱵᱷᱟᱨᱚᱛ ᱟᱨ ᱱᱤᱣᱡᱤᱞᱮᱱᱰ ᱢᱩᱫᱽᱨᱮ ᱥᱤᱨᱤᱡᱽ ᱨᱮᱱᱟᱜ ᱯᱳᱭᱞᱳ T20 match ᱫᱚ ᱛᱮᱦᱮᱧ ᱥᱮᱨᱢᱟ ᱡᱟᱹᱲᱤ ᱠᱷᱟᱹᱛᱤᱨ ᱛᱮ ᱵᱟᱹᱛᱤᱞ ᱟᱠᱟᱱᱟ᱾ ᱱᱤᱣᱡᱤᱞᱮᱱᱰ ᱨᱮ ᱱᱚᱣᱟ ᱥᱤᱨᱤᱡᱽ ᱨᱮᱱᱟᱜ ᱫᱚᱥᱟᱨ ᱢᱮᱪ ᱵᱮ ᱳᱵᱷᱟᱞ ᱢᱟᱣᱩᱱᱴ ᱢᱚᱱᱜᱟᱱᱩᱭ ᱨᱮ ᱦᱩᱭᱩᱜᱼᱟ᱾ ᱛᱮᱥᱟᱨ ᱢᱮᱪ ᱫᱚ ᱦᱩᱭᱩᱜᱼᱟ ᱱᱮᱯᱤᱭᱟᱨ ᱨᱮ᱾ ᱡᱩᱵᱚ ᱵᱷᱟᱨᱚᱛᱤ ᱠᱷᱮᱞᱚᱸᱰ ᱰᱟᱹᱦᱤ ᱨᱮ ᱛᱮᱦᱮᱧ ISL football ᱨᱮ ᱤᱥᱴ ᱵᱮᱝᱜᱚᱞ ᱟᱨ ᱳᱰᱤᱥᱟ FC ᱠᱤᱱ ᱧᱟᱯᱟᱢᱟ᱾ ᱠᱷᱮᱞ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱚᱠᱛᱮ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱵᱟᱪᱚᱠ ᱟᱨ ᱫᱚᱵᱚᱱ ᱠᱚ ᱵᱟᱝ ᱵᱟᱛᱟᱣ ᱨᱮᱱᱟᱜ ᱵᱤᱯᱚᱫ ᱠᱚ ᱵᱟᱵᱚᱫ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱱᱚᱣᱟ ᱨᱮᱠᱚ ᱥᱮᱞᱮᱫ ᱟᱠᱟᱱᱟ ᱪᱚᱠᱨᱚᱫᱷᱚᱨ ᱦᱟᱸᱥᱫᱟ, ᱢᱟᱫᱷᱚᱵ ᱦᱟᱸᱥᱫᱟ ᱟᱨ ᱥᱩᱛᱚᱞᱟᱞ ᱥᱚᱨᱮᱱ᱾ ᱥᱟᱱᱛᱟᱲ ᱥᱟᱶᱛᱟ ᱨᱮ ᱵᱟᱪᱚᱠ ᱟᱨ ᱫᱚᱵᱚᱱ ᱠᱚ ᱵᱟᱝ ᱵᱟᱛᱟᱣ ᱨᱮᱱᱟᱜ ᱢᱩᱦᱤᱢ, ᱵᱟᱝ ᱵᱟᱛᱟᱣ ᱨᱮᱱᱟᱜ ᱵᱤᱯᱚᱫ, ᱱᱤᱭᱟᱹ ᱵᱟᱵᱚᱫ ᱛᱮ ᱜᱟᱞᱢᱟᱨᱟᱣ ᱞᱟᱹᱜᱤᱫ ᱥᱟᱱᱛᱟᱲᱤ ᱟᱠᱷᱲᱟ ᱨᱮᱱᱟᱜ ᱥᱴᱩᱰᱤᱭᱳ ᱨᱮ ᱥᱮᱴᱮᱨ ᱢᱮᱱᱟᱜ ᱠᱤᱱᱟᱹ ᱵᱟᱨ ᱦᱚᱲ ᱥᱟᱶᱛᱟ ᱜᱟᱹᱠᱷᱩᱲᱤᱭᱟᱹ᱾ ᱢᱤᱫ ᱫᱚ ᱠᱟᱱᱟᱭ ᱢᱟᱱᱚᱛᱟᱱ ᱢᱟᱫᱷᱚᱵ ᱪᱚᱱᱫᱨᱚ ᱦᱟᱸᱥᱫᱟ ᱟᱨ ᱢᱤᱫ ᱦᱚᱲ ᱫᱚ ᱯᱩᱨᱩᱫᱷᱩᱞ ᱜᱚᱢᱠᱮ ᱢᱟᱱᱚᱛᱟᱱ ᱪᱚᱠᱨᱚᱫᱷᱚᱨ ᱦᱟᱸᱥᱫᱟ ᱜᱚᱢᱠᱮ᱾ ᱢᱟ ᱵᱟᱱᱟ ᱦᱚᱲ ᱢᱟᱱᱚᱛᱟᱱ ᱠᱤᱱ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ᱾ ᱟᱹᱞᱤᱧ ᱯᱟᱦᱴᱟ ᱠᱷᱚᱱ ᱡᱚᱦᱟᱨ ᱜᱮ᱾ ᱢᱟᱲᱟᱝ ᱛᱮᱱᱟᱜ ᱦᱟᱹᱴᱤᱧ ᱨᱮ ᱥᱟᱶᱛᱟ ᱴᱮᱠᱟᱣ ᱫᱚᱦᱚᱭ ᱨᱮ, ᱨᱤᱞᱟᱹᱢᱟᱞᱟ ᱫᱚᱦᱚᱭ ᱨᱮ ᱡᱟᱦᱟᱸ ᱠᱚ ᱱᱤᱭᱟᱢ ᱠᱚ ᱢᱮᱱᱟᱜ, ᱡᱟᱦᱟᱸ ᱠᱚ ᱢᱟᱱᱟ ᱵᱟᱨᱚᱱ ᱠᱚ ᱢᱮᱱᱟᱜ, ᱤᱱᱟᱹ ᱵᱟᱵᱚᱫ ᱛᱮᱵᱚᱱ ᱜᱟᱞᱢᱟᱨᱟᱣ ᱟᱠᱟᱫᱼᱟ᱾ ᱛᱮᱦᱮᱧ ᱫᱚ ᱠᱷᱟᱥ ᱠᱟᱛᱮᱫ ᱥᱮᱸᱫᱽᱨᱟ, ᱠᱟᱨᱠᱟ, ᱡᱚᱢ ᱧᱩ, ᱦᱚᱨᱚᱜ ᱵᱟᱸᱫᱮ, ᱟᱵᱚᱣᱟᱜ ᱟᱪᱟᱨ ᱵᱮᱣᱦᱟᱨ, ᱥᱟᱹᱜᱟᱹᱭ ᱥᱚᱢᱯᱚᱨᱠᱚ ᱨᱮ ᱪᱮᱫ ᱞᱮᱠᱟᱱᱟᱜ ᱢᱟᱱᱟᱣ ᱵᱟᱛᱟᱣ ᱠᱚ ᱢᱮᱱᱟᱜ ᱟᱠᱟᱫᱟ, ᱪᱮᱫ ᱞᱮᱠᱟᱱᱟᱜ ᱵᱟᱨᱚᱱ ᱠᱚ ᱢᱮᱱᱟᱜ ᱟᱠᱟᱫᱟ, ᱚᱠᱟ ᱞᱮᱠᱟ ᱵᱟᱛᱟᱜ ᱠᱟᱱᱟ ᱥᱮ ᱵᱟᱝ ᱵᱟᱛᱟᱜ ᱠᱟᱱᱟ, ᱚᱱᱟ ᱠᱚᱨᱮᱱᱟᱜ ᱚᱨᱥᱚᱝ ᱪᱮᱫ ᱪᱮᱫ ᱯᱟᱲᱟᱜ ᱠᱟᱱᱟ, ᱤᱱᱟᱹ ᱵᱟᱵᱚᱫ ᱛᱮᱵᱚᱱ ᱜᱟᱞᱢᱟᱨᱟᱣᱟ᱾ ᱢᱟᱱᱚᱛᱟᱱ ᱢᱟᱫᱷᱚᱵ ᱪᱚᱱᱫᱨᱚ ᱦᱟᱸᱥᱫᱟ ᱜᱚᱢᱠᱮ, ᱟᱢ ᱴᱷᱮᱱ ᱵᱟᱰᱟᱭ ᱥᱟᱱᱟᱧ ᱠᱟᱱᱟ ᱡᱮ ᱟᱹᱛᱷᱟᱹᱣᱲᱤ ᱜᱮ ᱡᱟᱦᱟᱸ ᱦᱤᱞᱳᱜ ᱵᱚᱱ ᱥᱮᱸᱫᱽᱨᱟᱭᱮᱫ ᱛᱟᱦᱮᱱᱟ, ᱟᱯᱟᱱ ᱠᱩᱥᱤ ᱢᱚᱱ ᱫᱟᱲᱮ ᱵᱚᱱ ᱥᱮᱸᱫᱽᱨᱟᱭᱮᱫ ᱛᱟᱦᱮᱱᱟ, ᱥᱮ ᱱᱚᱣᱟ ᱨᱮᱦᱚᱸ ᱡᱟᱦᱟᱱᱟᱜ ᱢᱤᱫᱴᱮᱱ ᱜᱟᱱᱚᱜ ᱵᱟᱝ ᱜᱟᱱᱚᱜ ᱞᱮᱠᱟᱱᱟᱜ ᱵᱮᱯᱟᱨ ᱠᱚ ᱛᱟᱦᱮᱸ ᱠᱟᱱᱟ? ᱜᱚᱡ ᱠᱟᱛᱮ ᱡᱚᱢ ᱜᱮ ᱥᱮᱸᱫᱽᱨᱟ ᱵᱚᱱ ᱢᱮᱛᱟᱜ ᱠᱟᱱᱟ, ᱚᱱᱠᱟᱱ ᱠᱟᱛᱷᱟ ᱫᱚ ᱵᱟᱝ᱾ ᱥᱮᱸᱫᱽᱨᱟ ᱫᱚ ᱦᱩᱭᱩᱜ ᱠᱟᱱᱟ ᱡᱟᱦᱟᱸ ᱜᱮ ᱟᱹᱥᱩᱞᱚᱜ ᱞᱟᱹᱜᱤᱫ ᱛᱮ ᱡᱟᱦᱟᱸ ᱜᱮ ᱡᱚᱢᱟᱜ ᱯᱤᱪᱷᱟᱹ ᱧᱟᱢ᱾ ᱯᱤᱪᱷᱟᱹ ᱧᱟᱢ ᱥᱮ ᱯᱟᱱᱛᱮ ᱩᱰᱩᱠ ᱜᱮ ᱦᱩᱭᱩᱜ ᱠᱟᱱᱟ ᱥᱮᱸᱫᱽᱨᱟ ᱫᱚ᱾ ᱟᱵᱚᱣᱟᱜ ᱥᱤᱨᱡᱚᱱ, ᱫᱷᱟᱹᱨᱛᱤ ᱥᱤᱨᱡᱚᱱ ᱟᱹᱰᱤ ᱢᱩᱦᱤᱢ ᱨᱮ ᱢᱮᱱᱟᱜ ᱟᱠᱟᱫᱟ᱾ ᱱᱚᱜᱼᱚ ᱱᱚᱝᱠᱟᱱᱟᱜ ᱚᱠᱛᱚ ᱨᱮ ᱥᱮᱸᱫᱽᱨᱟ ᱠᱟᱨᱠᱟ ᱱᱚᱣᱟ ᱪᱟᱹᱞᱩ ᱤᱫᱤ, ᱱᱚᱣᱟ ᱨᱮ ᱟᱹᱰᱤ ᱢᱟᱨᱟᱝ ᱢᱤᱫᱴᱮᱱ ᱟᱵᱚ ᱡᱟᱹᱛᱤ ᱵᱤᱨᱩᱫᱽ ᱨᱮ ᱵᱟᱵ ᱥᱮᱴᱮᱨᱚᱜ ᱠᱟᱱᱟ ᱡᱮ ᱵᱟᱝᱢᱟ ᱱᱚᱣᱟ ᱯᱨᱚᱠᱤᱛ ᱦᱟᱞᱟᱠ ᱨᱮ ᱜᱤᱰᱤ ᱞᱟᱹᱜᱤᱫ ᱟᱵᱚ ᱦᱚᱸ ᱢᱤᱫᱴᱮᱱ ᱫᱟᱹᱭᱤ ᱠᱟᱱᱟ ᱵᱚᱱ ᱢᱮᱱᱛᱮ᱾ ᱪᱮᱫᱟᱜ ᱵᱟᱝᱢᱟ ᱱᱚᱣᱟ ᱥᱮᱸᱫᱽᱨᱟ ᱠᱟᱨᱠᱟ ᱠᱚᱨᱮ ᱟᱵᱚ ᱡᱤᱭᱟᱹᱞᱤ ᱵᱚᱱ ᱫᱟᱭ ᱱᱟᱥᱮᱫ ᱠᱚᱣᱟ᱾ ᱢᱮᱱᱠᱷᱟᱱ ᱥᱟᱹᱨᱤ ᱩᱛᱟᱹᱨ ᱦᱟᱯᱲᱟᱢ ᱠᱚᱣᱟᱜ ᱡᱟᱦᱟᱸ ᱞᱟᱹᱭ ᱥᱟᱰᱮ, ᱦᱟᱯᱲᱟᱢ ᱠᱚᱣᱟᱜ ᱡᱟᱦᱟᱸ ᱦᱚᱨᱟ, ᱦᱟᱯᱲᱟᱢ ᱠᱚᱣᱟᱜ ᱥᱮᱸᱫᱽᱨᱟ ᱨᱮᱱᱟᱜ ᱯᱟᱱᱛᱷᱟ ᱪᱮᱫ ᱛᱟᱦᱮᱸ ᱠᱟᱱᱟ, ᱚᱱᱟ ᱠᱷᱚᱱ ᱛᱤᱱᱟᱹᱜ ᱜᱟᱱ ᱵᱚᱱ ᱥᱟᱦᱟᱣ ᱟᱠᱟᱱᱟ? ᱵᱟᱹᱭ ᱵᱟᱹᱭ ᱛᱮᱵᱚ ᱥᱟᱦᱟ ᱧᱚᱜ ᱟᱠᱟᱱ ᱜᱮᱭᱟ᱾ ᱞᱟᱹᱭᱛᱮ ᱜᱟᱱ ᱞᱮᱠᱷᱟᱱ ᱫᱚ, ᱯᱟᱹᱦᱤᱞ ᱦᱟᱯᱲᱟᱢ ᱠᱚ ᱡᱟᱦᱟᱸ ᱥᱮᱸᱫᱽᱨᱟ ᱨᱮᱱᱟᱜ ᱢᱟᱱᱮ ᱟᱹᱱ ᱟᱹᱨᱤ ᱠᱚ ᱛᱚᱞ ᱞᱮᱜᱼᱟ, ᱡᱮ ᱥᱮᱸᱫᱽᱨᱟ ᱫᱚ ᱥᱤᱧ ᱧᱤᱫᱟᱹ ᱥᱮᱸᱫᱽᱨᱟ ᱫᱚ ᱵᱟᱝ ᱜᱟᱱᱚᱜᱼᱟ, ᱫᱤᱱᱟᱹᱢ ᱦᱚᱸ ᱥᱮᱸᱫᱽᱨᱟ ᱫᱚ ᱵᱟᱝ ᱜᱟᱱᱚᱜᱼᱟ᱾ ᱱᱤᱭᱚᱢ ᱫᱚ ᱛᱟᱦᱮᱸ ᱠᱟᱱᱟ, ᱡᱟᱦᱟᱸ ᱵᱤᱨ ᱥᱮ ᱡᱟᱦᱟᱸ ᱵᱩᱨᱩ ᱠᱚ ᱥᱮᱸᱫᱽᱨᱟᱭᱟ, ᱚᱱᱟ ᱵᱩᱨᱩ ᱥᱟᱹᱭ ᱯᱩᱲᱥᱤ ᱡᱟᱦᱟᱸ ᱛᱤᱱᱟᱹᱜ ᱜᱮ ᱟᱛᱳ ᱴᱚᱞᱟ ᱠᱚ ᱛᱮᱭᱟᱨ ᱟᱠᱟᱫ, ᱫᱤᱱ ᱠᱚ ᱜᱚᱴᱟᱭᱟ᱾ ᱜᱚᱴᱟ ᱞᱮᱠᱷᱟᱱ ᱜᱮ ᱡᱮ ᱥᱮᱸᱫᱽᱨᱟ ᱦᱩᱭᱩᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱥᱮᱸᱫᱽᱨᱟ ᱢᱟᱲᱟᱝ ᱨᱮ ᱵᱤᱨ ᱵᱩᱨᱩ ᱨᱮᱱ ᱵᱚᱸᱜᱟ ᱵᱩᱨᱩ ᱱᱩᱠᱩ ᱱᱟᱦᱟᱜ ᱠᱟᱹᱡ ᱱᱮᱦᱚᱨ ᱡᱚᱦᱟᱨ ᱟᱠᱚ ᱦᱩᱭᱩᱜᱼᱟ, ᱱᱩᱠᱩ ᱥᱮᱵᱟ ᱫᱮᱵᱟ ᱦᱩᱭᱩᱜᱼᱟ᱾ ᱫᱤᱦᱨᱤ ᱵᱟᱭ ᱵᱚᱸᱜᱟ ᱞᱮᱠᱷᱟᱱ ᱵᱤᱨ ᱵᱩᱨᱩ ᱵᱚᱞᱚᱱ ᱵᱟᱭ ᱜᱟᱱᱚᱜᱼᱟ᱾ ᱫᱤᱦᱨᱤ ᱵᱟᱭ ᱵᱚᱸᱜᱟ ᱞᱮᱠᱷᱟᱱ ᱵᱤᱨ ᱵᱩᱨᱩ ᱵᱚᱞᱚᱱ ᱵᱟᱭ ᱜᱟᱱᱚᱜᱼᱟ᱾ ᱱᱚᱜᱼᱚ ᱱᱟ ᱥᱮᱸᱫᱽᱨᱟ ᱚᱠᱛᱮ ᱦᱚᱸ, ᱡᱤᱭᱟᱹᱞᱤ ᱥᱮᱸᱫᱽᱨᱟ ᱠᱚ ᱚᱠᱛᱮ ᱨᱮᱦᱚᱸ ᱠᱤ ᱡᱟᱦᱟᱱᱟᱜ ᱵᱟᱪᱚᱠ ᱠᱚ ᱛᱟᱦᱮᱸ ᱠᱟᱱᱟ? ᱱᱩᱠᱩ ᱫᱚ ᱦᱮᱸ, ᱵᱟᱪᱚᱠ ᱢᱟ ᱛᱟᱦᱮᱸ ᱠᱟᱱ ᱜᱮᱭᱟ᱾ ᱱᱚᱜᱼᱚᱭ ᱡᱮᱢᱚᱱ ᱥᱮᱸᱫᱽᱨᱟ ᱡᱚᱠᱷᱚᱱ ᱠᱚ ᱵᱚᱞᱚᱱᱟ, ᱱᱩᱠᱩ ᱡᱮᱢᱚᱱ ᱵᱩᱥᱟᱹᱜ ᱠᱚ, ᱟᱵᱚ ᱫᱚ ᱵᱩᱥᱟᱹᱜ ᱜᱚᱡ ᱫᱚ ᱮᱠᱟᱞ ᱛᱮ ᱢᱟᱱᱟ ᱜᱮᱭᱟ᱾ ᱡᱤᱭᱟᱹᱞᱤ ᱠᱚ, ᱢᱚᱱᱮ ᱠᱟᱜ ᱢᱮ ᱦᱚᱭᱛᱚ ᱜᱩᱨᱵᱷᱤᱱ ᱟᱠᱟᱱᱟᱭ, ᱡᱟᱦᱟᱸ ᱫᱚᱵᱚ ᱢᱮᱛᱟᱜ ᱠᱟᱱ ᱰᱮᱞᱤᱵᱷᱟᱨᱤ ᱢᱮᱱᱟᱭᱟ, ᱱᱩᱠᱩ ᱰᱮᱞᱤᱵᱷᱟᱨᱤ ᱡᱤᱭᱟᱹᱞᱤ ᱠᱚᱦᱚᱸ ᱟᱵᱚ ᱫᱚ ᱩᱱ ᱫᱚ ᱜᱚᱡ ᱫᱚ ᱢᱟᱱᱟ ᱜᱮ ᱛᱟᱦᱮᱸ᱾ ᱱᱚᱜᱼᱚᱭ ᱡᱮᱢᱚᱱ ᱵᱟᱹᱭᱥᱟᱹᱠᱷ ᱟᱨ ᱡᱷᱮᱸᱴ, ᱱᱚᱣᱟ ᱠᱤᱱ ᱵᱟᱨ ᱪᱟᱸᱫᱚ ᱜᱮᱵᱚ ᱥᱮᱸᱫᱽᱨᱟᱭᱟ, ᱚᱱᱟ ᱯᱚᱨᱮ ᱫᱚ ᱠᱤᱱᱛᱩ ᱥᱮᱸᱫᱽᱨᱟ ᱫᱚ ᱮᱠᱟᱞ ᱛᱮ ᱟᱫᱚ ᱢᱟᱱᱟ ᱜᱮ ᱛᱟᱦᱮᱸᱭᱮᱱᱟ᱾ ᱮᱱᱠᱷᱟᱱ ᱢᱟᱱᱚᱛᱟᱱ ᱪᱚᱠᱨᱚᱫᱷᱚᱨ ᱦᱟᱸᱥᱫᱟᱜ ᱜᱚᱢᱠᱮ, ᱧᱮᱞᱚᱜᱚᱜ ᱠᱟᱱᱟ ᱥᱮᱸᱫᱽᱨᱟ ᱨᱮᱦᱚᱸ ᱠᱤᱪᱷᱩ ᱟᱹᱨᱤ ᱛᱟᱦᱮᱸ ᱠᱟᱱᱟ᱾ ᱢᱮᱛᱟᱜ ᱢᱮ, ᱯᱨᱚᱠᱤᱛ ᱵᱟᱧᱪᱟᱣ ᱫᱚᱦᱚ ᱠᱟᱛᱮ ᱜᱮ ᱢᱤᱫᱴᱮᱱ ᱥᱮᱸᱫᱽᱨᱟ ᱨᱮᱱᱟᱜ ᱥᱤᱥᱴᱮᱢ ᱛᱟᱦᱮᱸ ᱠᱟᱱᱟ, ᱟᱹᱱ ᱟᱹᱨᱤ ᱢᱟᱱᱟᱣ ᱵᱟᱛᱟᱣ ᱠᱟᱛᱮ ᱜᱮ᱾ ᱚᱱᱟᱛᱮ ᱯᱨᱚᱠᱤᱛ ᱦᱚᱸ ᱵᱟᱧᱪᱟᱣ ᱛᱟᱦᱮᱱ ᱠᱟᱱ ᱛᱟᱦᱮᱱᱟ ᱟᱵᱚᱣᱟᱜ ᱥᱤᱨᱡᱚᱱ ᱯᱟᱞᱞᱟ ᱦᱚᱸ ᱨᱤᱦᱤᱴ ᱛᱟᱦᱮᱱ ᱠᱟᱱ ᱛᱟᱦᱮᱱᱟ᱾ ᱱᱤᱛᱚᱜ ᱠᱤ ᱚᱱᱟ ᱠᱚ ᱠᱷᱚᱱ ᱵᱚᱱ ᱪᱷᱟᱰᱟᱣ ᱠᱟᱱᱟ? ᱱᱤᱛᱚᱜᱟᱜ ᱥᱮᱸᱫᱽᱨᱟᱢ ᱪᱮᱫ ᱞᱮᱠᱟᱢ ᱧᱮᱞᱮᱫᱼᱟ? ᱱᱤᱛᱚᱜ ᱥᱮᱸᱫᱽᱨᱟ ᱢᱟ, ᱱᱤᱛᱚᱜ ᱠᱟᱛᱷᱟᱧ ᱞᱟᱹᱭᱮᱫ ᱠᱟᱱᱟ᱾ ᱟᱵᱚ ᱫᱚ ᱱᱚᱣᱟ ᱥᱮᱸᱫᱽᱨᱟ ᱫᱚ ᱟᱜᱼᱥᱟᱨ ᱠᱟᱹᱯᱤ ᱵᱚᱱ ᱞᱟᱹᱭ ᱫᱚ, ᱱᱚᱣᱟ ᱠᱚ ᱢᱮᱱᱟᱜ ᱛᱟᱵᱚᱱᱟ᱾ ᱱᱚᱣᱟ ᱵᱮᱯᱟᱨ ᱨᱮᱭᱟᱜ ᱦᱚᱸ ᱢᱤᱫᱴᱮᱱ ᱚᱠᱛᱚ ᱢᱮᱱᱟᱜᱼᱟ, ᱵᱟᱲᱟᱭ ᱦᱚᱸ ᱫᱚᱨᱠᱟᱨ ᱠᱟᱱᱟ᱾ ᱵᱚᱪᱷᱚᱨ ᱨᱮ ᱥᱟᱠᱨᱟᱛ, ᱥᱟᱠᱨᱟᱛ ᱥᱚᱢᱚᱭ ᱚᱱᱟ ᱵᱮᱡᱷᱟ ᱵᱟᱵᱚᱱ ᱛᱩᱧᱟ, ᱚᱱᱟ ᱵᱮᱡᱷᱟ ᱛᱩᱧ ᱨᱮᱭᱟᱜ ᱠᱟᱛᱷᱟ ᱠᱟᱱᱟ, ᱚᱱᱟ ᱫᱚ ᱢᱤᱫᱴᱮᱱ ᱯᱚᱨᱤᱠᱠᱷᱟ ᱞᱮᱠᱟ ᱠᱟᱱᱟ, ᱥᱮᱬᱟ ᱡᱚᱝ ᱠᱟᱛᱷᱟ ᱠᱟᱱᱟ᱾ ᱚᱱᱟ ᱠᱷᱟᱹᱛᱤᱨ ᱛᱮ ᱚᱱᱟ ᱦᱚᱸ ᱚᱱᱠᱟ ᱵᱚᱱ ᱵᱮᱵᱚᱦᱟᱨ᱾ ᱱᱮᱛᱟᱨ ᱢᱟ ᱱᱤᱛᱚᱜ ᱵᱮᱡᱷᱟ ᱠᱚᱦᱚᱸ ᱵᱟᱝ ᱠᱚ ᱵᱤᱫᱮᱜᱼᱟ, ᱟᱨ ᱱᱮᱛᱟᱨ ᱵᱮᱡᱷᱟ ᱵᱤᱫ ᱵᱟᱝ ᱠᱟᱛᱮ ᱮᱴᱟᱜ ᱨᱚᱠᱚᱢ ᱪᱚᱞ ᱦᱚᱸᱠᱚ ᱪᱚᱞᱮᱜᱼᱟ᱾ ᱦᱚᱭᱛᱳ ᱥᱟᱠᱨᱟᱛ ᱦᱤᱞᱳᱜ, ᱮᱱᱦᱤᱞᱳᱜ ᱵᱮᱡᱷᱟ ᱵᱤᱫ ᱨᱮᱭᱟᱜ ᱠᱟᱛᱷᱟ ᱠᱟᱱᱟ, ᱚᱱᱟ ᱵᱟᱝ ᱠᱟᱛᱮ ᱱᱮᱛᱟᱨ ᱯᱷᱩᱴᱵᱚᱞ ᱠᱷᱮᱞᱟᱭᱮᱜᱼᱟ ᱠᱚ, ᱠᱨᱤᱠᱮᱴ ᱠᱷᱮᱞᱟᱭᱮᱜᱼᱟ ᱠᱚ, ᱠᱤᱱᱛᱩ ᱱᱚᱣᱟ ᱫᱚ ᱚᱱᱟ ᱥᱟᱶᱛᱮ ᱵᱟᱝ ᱢᱤᱫᱚᱜ ᱠᱟᱱᱟ᱾ ᱟᱨ ᱥᱮᱸᱫᱽᱨᱟ ᱦᱚᱸ ᱱᱚᱣᱟ ᱫᱚ ᱠᱟᱱᱟ, ᱢᱟᱱᱮ, ᱟᱵᱚ ᱢᱟᱱᱮ, ᱱᱚᱣᱟ ᱥᱟᱶᱛᱟ ᱨᱮᱭᱟᱜ ᱟᱹᱰᱤ ᱢᱟᱨᱟᱝ ᱤᱭᱟᱹ ᱠᱟᱱᱟ, ᱢᱟᱱᱮ, ᱤᱭᱟᱹ ᱠᱟᱱᱟ, ᱡᱮᱨᱚᱠᱚᱢ ᱞᱟᱠᱪᱟᱨ ᱨᱮᱱᱟᱜ ᱢᱤᱫᱴᱮᱱ ᱦᱤᱸᱥ ᱦᱤᱸᱥ ᱠᱟᱱᱟ᱾ ᱟᱫᱚ ᱚᱱᱟ ᱞᱟᱠᱪᱟᱨ ᱨᱮᱱᱟᱜ ᱦᱤᱸᱥ ᱞᱮᱠᱟ ᱛᱮᱠᱤ ᱯᱟᱞᱟᱜ ᱠᱟᱱᱟ ᱱᱤᱛᱚᱜ, ᱥᱮ ᱟᱯᱟᱱ ᱠᱩᱥᱤ, ᱢᱚᱱ ᱠᱩᱥᱤ ᱯᱟᱞᱟᱜ ᱠᱟᱱᱟ? ᱯᱟᱞᱟᱣ ᱫᱚ ᱚᱱᱮ ᱥᱮᱨᱮᱧ ᱫᱩᱨᱟᱹᱝ ᱠᱚᱨᱮ ᱜᱮ ᱯᱟᱞᱚᱱᱚᱜ ᱠᱟᱱᱟ, ᱠᱤᱱᱛᱩ ᱠᱟᱨᱡᱚ ᱠᱷᱮᱛᱨᱚ ᱵᱟᱝᱟ᱾ ᱵᱟᱦᱟ ᱥᱮᱸᱫᱽᱨᱟ ᱢᱮᱱᱟᱜᱼᱟ, ᱟᱠᱷᱟᱱ ᱥᱮᱸᱫᱽᱨᱟ ᱢᱮᱱᱟᱜᱼᱟ, ᱱᱚᱝᱠᱟᱱᱟᱜ ᱢᱮᱱᱟᱜᱼᱟ᱾ ᱱᱚᱣᱟ ᱜᱤᱯᱤᱛᱤᱡ ᱴᱟᱺᱰᱤ ᱡᱟᱦᱟᱸ ᱵᱚ ᱢᱮᱛᱟᱜ ᱠᱟᱱᱟ ᱥᱩᱛᱟᱹᱱ ᱴᱟᱺᱰᱤ, ᱚᱸᱰᱮ ᱠᱚ ᱩᱰᱩᱠ ᱡᱟᱣᱨᱟᱜᱼᱟ ᱥᱤᱠᱟᱹᱨᱤᱭᱟᱹ, ᱚᱸᱰᱮ ᱧᱤᱫᱟᱹ ᱠᱚ ᱟᱸᱜᱟᱭᱟ, ᱮᱱᱮᱡ ᱥᱮᱨᱮᱧᱟ ᱠᱚ᱾ ᱛᱚᱵᱮ ᱚᱸᱰᱮ ᱟᱵᱚᱱᱟᱜ ᱥᱟᱶᱛᱟ ᱨᱮᱱᱟᱜ ᱱᱩᱱ ᱢᱟᱨᱟᱝ ᱢᱤᱫᱴᱟᱝ ᱞᱟᱠᱪᱟᱨ ᱡᱚᱯᱲᱟᱣ ᱢᱮᱱᱟᱜᱼᱟ, ᱡᱟᱦᱟᱸ ᱫᱚ ᱥᱩᱛᱟᱹᱱ ᱴᱟᱺᱰᱤ ᱨᱮ ᱡᱟᱦᱟᱸ ᱚᱱᱮ ᱮᱱᱮᱡ ᱥᱮᱨᱮᱧ ᱠᱚ ᱦᱩᱭᱩᱜᱼᱟ, ᱱᱚᱣᱟ ᱫᱚ ᱯᱩᱨᱟᱹᱯᱩᱨᱤ ᱜᱮ ᱢᱮᱱ ᱜᱟᱱᱚᱜᱼᱟ, ᱱᱚᱣᱟ ᱫᱚ ᱡᱩᱣᱟᱹᱱ ᱠᱚ ᱵᱟᱠᱷᱨᱟ ᱛᱮᱱᱟᱜ ᱠᱟᱱᱟ᱾ ᱵᱟᱛᱚᱞ ᱟᱲᱟᱝ ᱥᱮ ᱵᱟᱛᱚᱞ ᱠᱟᱛᱷᱟ ᱛᱮᱜᱮ ᱱᱚᱣᱟ ᱫᱚ ᱜᱟᱵᱟᱱ ᱛᱟᱦᱮᱸ ᱠᱟᱱᱟ᱾ ᱚᱸᱰᱮ ᱠᱷᱚᱱ ᱢᱮᱱ ᱜᱟᱱᱚᱜᱼᱟ, ᱱᱩᱠᱩ ᱡᱩᱣᱟᱹᱱ ᱠᱚᱲᱟ ᱠᱚᱣᱟᱜ, ᱢᱟᱱᱮ, ᱱᱚᱣᱟ ᱫᱚ, ᱢᱟᱱᱮ, ᱥᱤᱠᱷᱱᱟᱹᱛ ᱟᱠᱷᱲᱟ ᱦᱚᱸ ᱢᱮᱱ ᱜᱟᱱᱚᱜᱼᱟ᱾ ᱥᱟᱶᱛᱮ ᱚᱱᱮ ᱡᱮ ᱢᱤᱫᱴᱟᱝ ᱞᱚᱵᱤᱨ ᱫᱚᱨᱵᱟᱨ ᱡᱟᱦᱟᱸ ᱵᱚ ᱢᱮᱛᱟᱜ ᱠᱟᱱᱟ, ᱱᱤᱛ ᱨᱮᱦᱚᱸ ᱵᱚ ᱟᱸᱡᱚᱢᱮᱫ ᱜᱮᱭᱟ, ᱟᱵᱚ ᱥᱟᱱᱛᱟᱲ ᱥᱟᱶᱛᱟ ᱨᱮᱱᱟᱜ ᱡᱟᱦᱟᱸ ᱚᱱᱮ ᱵᱤᱪᱟᱹᱨ ᱫᱷᱟᱯ, ᱱᱚᱣᱟ ᱞᱚᱵᱤᱨ ᱫᱚᱨᱵᱟᱨ ᱫᱚ ᱦᱩᱭᱩᱜ ᱠᱟᱱᱟ ᱢᱩᱪᱟᱹᱫ ᱫᱷᱟᱯ ᱠᱟᱱᱟ᱾ ᱮᱱᱠᱷᱟᱱ ᱱᱚᱜᱼᱚ ᱱᱚᱣᱟ ᱠᱚ ᱯᱩᱨᱟᱹᱯᱩᱨᱤ ᱡᱚᱛᱚᱱᱟᱜ ᱵᱟᱵᱚᱱ ᱯᱟᱞᱟᱣ ᱫᱟᱲᱮᱭᱟᱜ ᱠᱟᱱᱛᱮ ᱟᱵᱚ ᱟᱹᱰᱤ ᱢᱟᱨᱟᱝ ᱢᱤᱫᱴᱮᱱ, ᱟᱹᱰᱤ ᱢᱟᱨᱟᱝ ᱦᱤᱸᱥ ᱵᱚᱱ ᱮᱛᱚᱢ ᱦᱚᱴᱚ ᱠᱟᱜ, ᱱᱚᱣᱟ ᱦᱚᱸ ᱢᱤᱫᱴᱮᱱ ᱢᱩᱦᱤᱢ ᱠᱟᱱᱟ᱾ ᱟᱹᱰᱤ ᱢᱟᱨᱟᱝ ᱢᱩᱦᱤᱢ ᱠᱟᱱᱟ᱾ ᱱᱤᱛᱚᱜ ᱫᱚ ᱡᱚᱢ ᱧᱩ, ᱦᱚᱨᱚᱜ ᱵᱟᱸᱫᱮ, ᱱᱚᱣᱟ ᱯᱟᱦᱴᱟ ᱵᱚᱱ ᱜᱟᱞᱢᱟᱨᱟᱣᱟ᱾ ᱢᱟᱱᱚᱛᱟᱱ ᱪᱚᱠᱨᱚᱫᱷᱚᱨ ᱦᱟᱸᱥᱫᱟᱜ ᱜᱚᱢᱠᱮ, ᱟᱹᱰᱤ ᱩᱢᱮᱨᱟᱱ ᱦᱚᱲ ᱠᱟᱱᱟᱢ᱾ ᱥᱮᱫᱟᱭ ᱟᱵᱚᱣᱟᱜ ᱦᱚᱨᱚᱜ ᱵᱟᱸᱫᱮ ᱵᱟᱵᱚᱫ ᱛᱮ, ᱜᱷᱟᱨᱚᱸᱡᱽ ᱨᱮ ᱦᱚᱨᱚᱜ ᱵᱟᱸᱫᱮ, ᱪᱮᱫ ᱞᱮᱠᱟ ᱛᱟᱦᱮᱸ ᱠᱟᱱᱟ? ᱱᱤᱛᱚᱜ ᱫᱚ ᱡᱚᱱᱚᱢᱚᱜ ᱛᱚᱨᱟ ᱠᱷᱚᱱ ᱜᱮ ᱱᱟᱦᱟᱜ ᱮᱠᱫᱚᱢ ᱥᱩᱴ ᱵᱩᱴ ᱵᱚᱱ ᱦᱚᱨᱚᱜ ᱦᱚᱪᱚᱭᱮᱫ ᱠᱚᱣᱟ ᱱᱟᱦᱟᱜ ᱜᱤᱫᱽᱨᱟᱹ ᱠᱷᱚᱱ ᱦᱚᱸ᱾ ᱟᱨ ᱠᱚᱲᱟ ᱜᱤᱫᱽᱨᱟᱹ ᱠᱚᱦᱚᱸ ᱯᱟᱹᱦᱤᱞ ᱫᱚ ᱚᱱᱠᱟᱱᱟᱜ ᱛᱟᱦᱮᱸ ᱠᱟᱱᱟ, ᱱᱮᱛᱟᱨ ᱫᱚ ᱚᱱᱠᱟᱱᱟᱜ ᱫᱚ ᱵᱟᱝ ᱤᱭᱟᱹᱜ ᱠᱟᱱᱟ᱾ ᱱᱮᱛᱟᱨ ᱫᱚ ᱢᱤᱫᱴᱮᱱ ᱯᱷᱮᱥᱚᱱ ᱨᱮ ᱦᱮᱡ ᱮᱱᱟ, ᱢᱟᱱᱮ ᱤᱭᱟᱹ ᱫᱚ, ᱦᱚᱨᱚᱜ ᱵᱟᱸᱫᱮ ᱫᱚ᱾ ᱟᱵᱚᱣᱟᱜ ᱦᱚᱨᱚᱜ ᱵᱟᱸᱫᱮ ᱨᱮᱦᱚᱸ ᱢᱤᱫᱴᱮᱱ ᱵᱷᱤᱱᱟᱹ ᱛᱮ ᱢᱤᱫᱴᱮᱱ ᱵᱷᱮᱱᱮᱜᱟᱨ ᱛᱟᱦᱮᱸ ᱠᱟᱱᱟ, ᱟᱨ ᱠᱚ ᱡᱟᱹᱛᱤ ᱠᱚ ᱠᱷᱚᱱᱟᱜ ᱫᱚ ᱡᱩᱫᱟᱹ ᱛᱮᱵᱚᱱ ᱦᱚᱨᱚᱜ ᱵᱟᱸᱫᱮᱜ ᱠᱟᱱ ᱛᱟᱦᱮᱸᱱᱟ᱾ ᱱᱤᱛᱚᱜ ᱚᱱᱠᱟ ᱵᱟᱝ ᱧᱮᱞᱚᱜᱚᱜ ᱠᱟᱱᱟ᱾ ᱱᱤᱛᱚᱜ ᱫᱚ ᱵᱟᱢ ᱴᱷᱤᱠᱟᱹᱭᱮᱭᱟ ᱚᱠᱚᱭ ᱠᱟᱱᱟᱭ ᱢᱮᱱᱛᱮ᱾ ᱟᱵᱚᱣᱟᱜ ᱠᱟᱛᱷᱟ ᱢᱤᱫᱴᱟᱝ ᱞᱟᱹᱭ ᱞᱮᱠᱷᱟᱱ ᱟᱨᱚ ᱵᱚᱱ ᱢᱮᱱᱟ, ᱱᱤᱛᱚᱜ ᱡᱮᱨᱚᱠᱚᱢ ᱦᱚᱨᱚᱜ ᱵᱟᱸᱫᱮ ᱨᱮᱦᱚᱸ, ᱱᱤᱛᱚᱜ ᱫᱚ ᱧᱮᱞᱮᱫ ᱠᱚᱣᱟ ᱵᱚᱱ ᱵᱟᱡᱟᱨ ᱠᱚᱨᱮ ᱦᱚᱸ, ᱟᱵᱚᱣᱟᱜ ᱦᱚᱨᱚᱜ ᱵᱟᱸᱫᱮ ᱦᱚᱸ ᱫᱤᱠᱩ ᱠᱚ ᱱᱚᱠᱚᱞ ᱠᱮᱜᱼᱟ᱾ ᱱᱤᱛᱚᱜ ᱫᱚ ᱵᱟᱢ ᱢᱮᱱ ᱫᱟᱲᱮᱭᱟᱜᱼᱟ ᱦᱚᱲ ᱠᱟᱱᱟᱭ ᱥᱮ ᱚᱠᱚᱭ ᱠᱟᱱᱟᱭ ᱢᱮᱱᱛᱮ᱾ ᱟᱵᱚᱣᱟᱜ ᱦᱚᱨᱚᱜ ᱵᱟᱸᱫᱮ ᱨᱮᱱᱟᱜ ᱡᱟᱦᱟᱸ ᱵᱷᱮᱱᱮᱜᱟᱨ ᱛᱟᱦᱮᱸ ᱠᱟᱱᱟ, ᱡᱟᱦᱟᱸ ᱡᱩᱫᱟᱹ ᱛᱮᱫ ᱛᱟᱦᱮᱸ ᱠᱟᱱᱟ, ᱚᱱᱟ ᱵᱟᱹᱡᱟᱹᱭ ᱫᱚᱦᱚ ᱨᱮᱱᱟᱜ ᱞᱟᱹᱠᱛᱤ ᱢᱮᱱᱟᱜ ᱟᱠᱟᱫᱟ? ᱢᱮᱱᱟᱜ ᱜᱮᱭᱟ ᱟᱵᱚ ᱚᱱᱟ ᱫᱚ᱾ ᱪᱮᱫᱟᱜ? ᱟᱵᱚ ᱚᱱᱮ ᱵᱚᱱ ᱞᱟᱹᱭᱮᱫ ᱫᱚ, ᱟᱵᱚ ᱵᱤᱥᱮᱥ ᱠᱟᱭᱛᱮ ᱟᱵᱚ ᱫᱚ ᱠᱚᱲᱟ ᱦᱚᱯᱚᱱ ᱵᱚᱱ ᱞᱟᱹᱭᱚᱜ ᱨᱮᱦᱚᱸ ᱥᱩᱫᱷᱟᱹ ᱵᱤᱥᱮᱥ ᱠᱟᱭᱛᱮ ᱤᱭᱟᱹ, ᱠᱤᱱᱛᱩ ᱠᱩᱲᱤ ᱦᱚᱯᱚᱱ ᱫᱚ ᱫᱷᱚᱨᱚᱢ ᱫᱚ ᱟᱹᱰᱤ ᱛᱮᱫ ᱠᱚ ᱵᱟᱛᱟᱣᱟ ᱢᱟᱱᱟᱣᱟ᱾ ᱟᱫᱚ ᱚᱱᱟ ᱠᱷᱟᱹᱛᱤᱨ ᱛᱮ ᱚᱱᱟ ᱞᱩᱜᱽᱲᱤ ᱞᱟᱯᱚ ᱨᱮᱭᱟᱜ ᱠᱟᱛᱷᱟ, ᱫᱷᱚᱨᱚᱢ ᱫᱟᱯᱟᱞ ᱥᱮ ᱯᱟᱹᱦᱤᱞ ᱡᱚᱢ ᱫᱚ ᱟᱵᱚ ᱫᱚ ᱱᱤᱨᱚᱲ ᱥᱟᱺᱦᱤᱡ ᱵᱚᱱ ᱡᱚᱢᱟ, ᱥᱟᱫᱟ ᱢᱟᱴᱟ᱾ ᱱᱮᱛᱟᱨ ᱫᱚ ᱛᱤᱨᱤ ᱱᱩᱱᱟᱹᱝ ᱵᱚᱱ ᱞᱟᱜᱟᱣᱮᱫ ᱫᱚ ᱢᱚᱥᱞᱟ ᱴᱚᱥᱞᱟ, ᱚᱸᱰᱮ ᱠᱷᱚᱱ ᱵᱚᱱ ᱟᱵᱚ ᱵᱟᱹᱲᱛᱤ ᱵᱚᱱ ᱤᱭᱟᱹᱜ ᱠᱟᱱᱟ᱾ ᱟᱵᱚᱣᱟᱜ ᱡᱚᱢ ᱧᱩ ᱫᱚ ᱯᱟᱞᱮᱱ ᱡᱚᱛᱚᱱᱟᱜ ᱜᱮ ᱯᱨᱚᱠᱨᱤᱛ ᱠᱷᱚᱱᱟᱜ ᱦᱟᱛᱟᱣ ᱠᱟᱛᱮ ᱚᱨᱜᱟᱱᱤᱠ ᱯᱷᱩᱰ ᱡᱟᱦᱟᱸ ᱵᱚᱱ ᱢᱮᱛᱟᱜ ᱠᱟᱱ, ᱚᱱᱠᱟᱱᱟᱜ ᱜᱮ ᱛᱟᱦᱮᱸ ᱠᱟᱱᱟ᱾ ᱛᱟᱦᱮᱸ ᱠᱟᱱᱟ, ᱦᱳᱭ᱾ ᱯᱟᱹᱦᱤᱞ ᱟᱵᱚ ᱯᱟᱨᱚᱢᱮᱱᱟ ᱱᱟᱜ ᱚᱱᱟ ᱡᱚᱠᱷᱚᱱ ᱢᱤᱫᱴᱟᱝ ᱰᱟᱠ ᱠᱚᱨᱮ ᱟᱵᱚ ᱱᱚᱜᱼᱚᱭ ᱡᱮ ᱠᱚ ᱵᱟᱣᱞᱟ ᱠᱚᱠᱚ ᱡᱚᱢ ᱫᱚ, ᱵᱟᱣᱞᱟ ᱡᱚᱢ ᱱᱟᱦᱟᱜ ᱫᱚ ᱵᱟᱹᱱᱩᱜ ᱟᱱ ᱜᱮ ᱞᱮᱠᱟ᱾ ᱟᱵᱚᱣᱟᱜ ᱢᱟᱨᱮ ᱠᱤᱪᱷᱩ ᱯᱷᱩᱰ ᱦᱮᱵᱤᱴ ᱛᱟᱦᱮᱸ ᱠᱟᱱᱟ᱾ ᱦᱳᱭ, ᱦᱳᱭ᱾ ᱦᱮᱸ, ᱡᱟᱦᱟᱱᱟᱜ ᱱᱚᱣᱟ ᱫᱚ ᱨᱟᱱ ᱞᱮᱠᱟᱭ ᱠᱟᱹᱢᱤᱭᱮᱫ ᱨᱟᱱ ᱞᱮᱠᱟᱭ ᱠᱟᱹᱢᱤᱭᱮᱫ ᱛᱟᱦᱮᱸ᱾ ᱱᱚᱜᱼᱚ ᱱᱟ ᱠᱚ ᱠᱷᱚᱱ ᱵᱚᱱ ᱥᱟᱦᱟᱭᱮᱱᱟ᱾ ᱥᱟᱦᱟᱭᱮᱱᱟ᱾ ᱟᱵᱚᱣᱟᱜ ᱦᱚᱨᱚᱜ ᱵᱟᱸᱫᱮ ᱨᱮ ᱡᱟᱦᱟᱸ ᱟᱵᱚᱣᱟᱜ ᱢᱟᱨᱮ ᱵᱮᱵᱚᱦᱟᱨ ᱛᱟᱦᱮᱸ ᱠᱟᱱ ᱫᱚ, ᱟᱵᱚᱣᱟᱜ ᱢᱟᱨᱮ ᱥᱟᱡᱽ ᱠᱚ ᱡᱟᱦᱟᱸ ᱠᱚ ᱛᱟᱦᱮᱸ ᱠᱟᱱ ᱫᱚ, ᱦᱳᱭ, ᱚᱱᱟ ᱠᱚ ᱠᱷᱚᱱᱟᱜ ᱛᱤᱱᱟᱹᱜ ᱵᱚᱱ ᱪᱷᱟᱰᱟᱭᱮᱱᱟ? ᱚᱱᱟ ᱠᱚ ᱢᱤᱫᱴᱟᱝ ᱟᱹᱨᱤ ᱞᱮᱠᱟ ᱛᱟᱦᱮᱸ ᱠᱟᱱᱟ ᱡᱮ ᱠᱚᱲᱟ ᱦᱚᱯᱚᱱ ᱫᱚᱵᱚᱱ ᱥᱤᱠᱷᱟᱹᱜ ᱟᱵᱚᱱ᱾ ᱥᱤᱠᱷᱟᱹ ᱠᱚ, ᱠᱷᱚᱫᱟ ᱠᱚ, ᱱᱚᱣᱟ ᱫᱚ ᱟᱵᱚᱣᱟᱜ ᱪᱤᱠᱷᱱᱟᱹ ᱜᱮ ᱛᱟᱦᱮᱸ ᱠᱟᱱᱟ᱾ ᱚᱱᱮ ᱟᱵᱚ ᱵᱚᱱ ᱤᱭᱟᱹ ᱫᱚ, ᱱᱚᱣᱟ ᱥᱤᱠᱷᱟᱹ ᱢᱟᱱᱮ ᱫᱚ ᱠᱚᱲᱟ ᱦᱚᱯᱚᱱ ᱚᱱᱟ ᱥᱤᱠᱷᱟᱹ ᱠᱷᱚᱱ ᱜᱮ ᱪᱤᱱᱦᱟᱹᱜ ᱟᱭ, ᱥᱟᱱᱛᱟᱲ ᱠᱟᱱᱟᱭ ᱥᱮ ᱪᱤᱞᱤ ᱠᱟᱱᱟᱭ᱾ ᱟᱨ ᱠᱩᱲᱤ ᱜᱤᱫᱽᱨᱟᱹ ᱦᱚᱸ ᱠᱷᱚᱫᱟ᱾ ᱟᱫᱚ ᱱᱟᱦᱟᱜ ᱫᱚ ᱚᱱᱟ ᱫᱚ ᱵᱟᱹᱱᱩᱜ ᱩᱛᱟᱹᱨ ᱮᱱᱟ, ᱟᱨ ᱪᱤᱱᱦᱟᱹ ᱵᱟᱹᱱᱩᱜ, ᱟᱵᱚ ᱵᱟᱹᱱᱩᱜ ᱟᱱ ᱞᱮᱠᱟᱜᱮ ᱱᱤᱛᱚᱜ ᱫᱚ᱾ ᱢᱟᱱᱚᱛᱟᱱ ᱢᱟᱫᱷᱚᱵ ᱜᱚᱢᱠᱮ, ᱱᱚᱜᱼᱚᱭ ᱡᱮ ᱟᱵᱚ ᱱᱚᱣᱟ ᱫᱚ ᱢᱤᱫᱴᱮᱱ ᱥᱟᱶᱛᱟ ᱨᱮ ᱟᱹᱨᱤ ᱞᱮᱠᱟ ᱛᱟᱦᱮᱸ ᱠᱟᱱᱟ ᱡᱮ ᱟᱵᱚᱣᱟᱜ ᱫᱚ ᱠᱚᱲᱟ ᱡᱚᱱᱚᱢ ᱠᱷᱟᱱ ᱫᱚ ᱥᱤᱠᱷᱟᱹᱜ ᱟᱭ, ᱠᱩᱲᱤ ᱠᱚᱫᱚ ᱠᱚ ᱠᱷᱚᱫᱟᱜᱼᱟ, ᱥᱮ ᱟᱨ ᱡᱟᱦᱟᱱᱟᱜ ᱦᱚᱨᱚᱜ ᱵᱟᱸᱫᱮ ᱠᱚ, ᱱᱚᱜᱼᱚ ᱱᱚᱣᱟ ᱠᱚ ᱟᱹᱨᱤ ᱠᱷᱚᱱ ᱵᱚᱱ ᱥᱟᱦᱟᱭᱮᱱ ᱫᱚ, ᱱᱚᱣᱟ ᱛᱮᱠᱤ ᱟᱵᱚᱣᱟᱜ ᱦᱚᱸ ᱡᱟᱦᱟᱱᱟᱜ ᱩᱯᱨᱩᱢ ᱨᱮ ᱢᱤᱫᱴᱮᱱ ᱟᱱᱟᱴ ᱛᱮᱭᱟᱨ ᱮᱱᱟ? ᱱᱚᱜᱼᱚᱭ ᱡᱮ ᱯᱟᱹᱦᱤᱞ ᱠᱷᱚᱱ ᱟᱵᱚᱱᱟᱜ ᱡᱟᱦᱟᱸ ᱢᱤᱫᱴᱟᱝ ᱦᱟᱯᱲᱟᱢ ᱠᱚᱣᱟᱜ ᱟᱹᱨᱤ ᱞᱮᱠᱟᱛᱮ ᱛᱟᱦᱮᱸ ᱠᱟᱱᱟ ᱡᱮ ᱠᱚᱲᱟ ᱜᱤᱫᱽᱨᱟᱹ ᱠᱷᱟᱱ ᱫᱚ ᱥᱤᱠᱟᱹ ᱟᱨ ᱠᱩᱲᱤ ᱜᱤᱫᱽᱨᱟᱹ ᱠᱷᱟᱱ ᱫᱚ ᱠᱷᱚᱫᱟ, ᱱᱚᱣᱟ ᱢᱤᱫᱴᱟᱝ ᱟᱹᱰᱤ ᱢᱟᱨᱟᱝ ᱟᱵᱚᱱᱟᱜ ᱩᱯᱨᱩᱢ ᱛᱟᱦᱮᱸ ᱠᱟᱱᱟ᱾ ᱡᱟᱦᱟᱸᱭ ᱜᱮ ᱧᱮᱞ ᱛᱮᱜᱮᱢ ᱩᱨᱩᱢ ᱫᱟᱲᱮᱭᱟᱭᱟ ᱡᱮ ᱱᱩᱭ ᱫᱚ ᱥᱟᱱᱛᱟᱲ ᱠᱟᱱᱟᱭ, ᱠᱚᱲᱟ ᱜᱤᱫᱽᱨᱟᱹᱭ ᱦᱩᱭᱩᱜ, ᱠᱩᱲᱤ ᱜᱤᱫᱽᱨᱟᱹᱭ ᱦᱩᱭᱩᱜ᱾ ᱱᱚᱣᱟ ᱢᱟ ᱥᱟᱦᱟ ᱩᱛᱟᱹᱨ ᱟᱠᱟᱱ ᱞᱮᱠᱟᱜᱮ᱾ ᱱᱤᱛᱚᱜ ᱫᱚ ᱱᱟᱦᱟᱜ ᱡᱩᱜᱽ ᱨᱮᱱ ᱠᱚᱲᱟ ᱜᱤᱫᱽᱨᱟᱹ ᱦᱚᱸ ᱵᱟᱠᱚ ᱥᱤᱠᱟᱹᱜ ᱠᱟᱱᱟ ᱟᱨ ᱠᱩᱲᱤ ᱜᱤᱫᱽᱨᱟᱹ ᱦᱚᱸ ᱵᱟᱠᱚ ᱠᱷᱚᱫᱟᱜ ᱠᱟᱱᱟ᱾ ᱛᱮ ᱱᱤᱛᱚᱜ ᱚᱱᱟ ᱪᱮᱛᱟᱱ ᱨᱮ ᱟᱵᱚᱱᱟᱜ ᱨᱟᱹᱥᱠᱟᱹ ᱦᱚᱸ ᱵᱟᱹᱱᱩᱜ ᱟᱱᱟ᱾ ᱟᱨ ᱯᱟᱹᱦᱤᱞ ᱫᱚ ᱡᱮᱢᱚᱱ ᱟᱠᱷᱟᱱ ᱦᱤᱞᱳᱜ ᱠᱚ ᱥᱤᱠᱟᱹᱜ ᱛᱟᱦᱮᱸᱫ᱾ ᱟᱨ ᱠᱩᱲᱤ ᱜᱤᱫᱽᱨᱟᱹ ᱫᱚ ᱱᱟᱦᱟᱜ ᱠᱷᱚᱫ ᱱᱤᱫᱟᱹ ᱛᱤᱥ ᱠᱚ ᱦᱤᱡᱩᱜ ᱠᱟᱱᱟ, ᱛᱚᱵᱮ ᱟᱱᱟ ᱛᱚ ᱱᱟᱦᱟᱜ ᱚᱱᱠᱟ ᱛᱚ ᱫᱤᱱ ᱜᱚᱱ ᱠᱟᱛᱮ ᱫᱚ ᱵᱟᱠᱚ ᱦᱤᱡᱩᱜᱼᱟ ᱩᱱᱠᱩ ᱫᱚ᱾ ᱡᱚᱢ ᱧᱩ ᱦᱚᱨᱚᱜ ᱵᱟᱸᱫᱮ ᱨᱮᱱᱟᱜ ᱠᱟᱛᱷᱟ ᱵᱚᱱ ᱞᱟᱹᱭ ᱠᱮᱫᱟ᱾ ᱟᱵᱚᱣᱟᱜ ᱥᱟᱹᱜᱟᱹᱭ ᱠᱚ ᱨᱤᱦᱤᱴ ᱫᱚᱦᱚᱭ ᱨᱮ, ᱟᱵᱚᱣᱟᱜ ᱥᱟᱶᱛᱟ ᱠᱟᱴᱷᱟᱢᱳ ᱨᱤᱦᱤᱴ ᱫᱚᱦᱚᱭ ᱨᱮ, ᱟᱵᱚᱣᱟᱜ ᱟᱪᱟᱨ ᱵᱮᱣᱦᱟᱨ ᱥᱟᱹᱜᱟᱹᱭ ᱥᱚᱢᱯᱚᱨᱠᱚ ᱨᱮᱦᱚᱸ ᱟᱹᱰᱤ ᱟᱭᱢᱟ ᱢᱟᱱᱟ ᱠᱚ, ᱵᱟᱨᱚᱱ ᱠᱚ, ᱵᱟᱪᱚᱠ ᱠᱚ ᱛᱟᱦᱮᱸ ᱠᱟᱱᱟ᱾ ᱚᱱᱟ ᱠᱚᱫᱚ ᱪᱮᱫ ᱞᱮᱠᱟᱱᱟᱜ? ᱱᱟᱥᱮᱱᱟᱜ ᱢᱤᱫ ᱵᱟᱨ ᱡᱩᱫᱤᱢ ᱱᱚᱰᱮᱢ ᱞᱟᱹᱭ ᱥᱟᱰᱮᱭᱟ, ᱢᱟᱱᱚᱛᱟᱱ ᱢᱟᱫᱷᱚᱵ ᱪᱚᱸᱫᱽᱨᱚ ᱦᱟᱸᱥᱫᱟ᱾ ᱡᱟᱦᱟᱸ ᱵᱚ ᱢᱮᱛᱟᱜ ᱠᱟᱱᱟ ᱚᱱᱮ ᱥᱟᱹᱜᱟᱹᱭ ᱥᱮ ᱟᱪᱟᱨ ᱵᱮᱵᱚᱦᱟᱨ, ᱯᱟᱹᱦᱤᱞ ᱦᱟᱯᱲᱟᱢ ᱠᱚᱣᱟᱜ ᱟᱢᱚᱞ ᱨᱮ ᱡᱟᱦᱟᱸ ᱟᱪᱟᱨ ᱵᱮᱵᱚᱦᱟᱨ ᱥᱮ ᱥᱟᱹᱜᱟᱹᱭ ᱠᱚᱠᱚ ᱛᱚᱞ ᱦᱚᱴᱚ ᱟᱠᱟᱫᱼᱟ, ᱱᱚᱣᱟ ᱠᱚᱫᱚ ᱟᱹᱰᱤ ᱜᱟᱹᱦᱤᱨ, ᱟᱹᱰᱤ ᱩᱭᱦᱟᱹᱨ ᱵᱷᱟᱵᱽᱱᱟ ᱠᱟᱛᱮ ᱱᱩᱠᱩ ᱫᱚᱠᱚ ᱛᱚᱞᱟᱫ ᱵᱚᱱ ᱛᱟᱦᱮᱸ ᱠᱟᱱᱟ᱾ ᱡᱮᱢᱚᱱ ᱢᱤᱫᱴᱟᱝ ᱟᱛᱳ ᱨᱮ ᱡᱟᱦᱟᱸ ᱛᱤᱱᱟᱹᱜ ᱜᱮ ᱠᱚᱲᱟ ᱜᱤᱫᱽᱨᱟᱹ ᱠᱩᱲᱤ ᱜᱤᱫᱽᱨᱟᱹ ᱢᱮᱱᱟᱜ ᱠᱚᱣᱟ, ᱡᱷᱚᱛᱚ ᱦᱚᱲᱟᱜ ᱜᱮ ᱢᱤᱫᱴᱟᱝ ᱥᱟᱹᱜᱟᱹᱭ ᱫᱚ ᱛᱟᱦᱮᱸ ᱠᱟᱱᱟ, ᱢᱟᱨᱟᱝ ᱵᱟ, ᱦᱩᱰᱤᱧ ᱵᱟ, ᱫᱟᱫᱟ, ᱵᱷᱟᱹᱭ, ᱡᱟᱦᱟᱸ ᱜᱮ ᱢᱟᱱᱮ ᱫᱤᱫᱤ, ᱫᱟᱫᱟ, ᱱᱚᱝᱠᱟᱱ᱾ ᱱᱚᱜᱼᱚᱭ ᱡᱮ ᱥᱟᱹᱜᱟᱹᱭ ᱠᱚᱠᱚ ᱛᱚᱞ ᱦᱚᱴᱚᱣᱟᱫ ᱵᱚᱱᱟ, ᱟᱨ ᱚᱱᱟ ᱥᱟᱹᱜᱟᱹᱭ ᱠᱚ ᱱᱤᱛᱚᱜ ᱵᱟᱝ ᱵᱚ ᱢᱟᱱᱟᱣ ᱵᱟᱛᱟᱣᱮᱫ ᱠᱷᱟᱹᱛᱤᱨ ᱜᱮ ᱱᱤᱛᱚᱜ ᱧᱮᱞᱚᱜ ᱠᱟᱱᱟ, ᱟᱭᱢᱟ ᱟᱛᱳ ᱨᱮᱜᱮ ᱟᱛᱳ ᱟᱛᱳ ᱜᱤᱫᱽᱨᱟᱹ ᱠᱚ ᱠᱚᱸᱰᱮᱞ ᱧᱟᱯᱟᱢ ᱠᱟᱱᱟ᱾ ᱵᱚᱭᱦᱟ ᱵᱚᱭᱦᱟ ᱠᱟᱱ ᱨᱮᱦᱚᱸ ᱠᱤᱱ ᱦᱚᱭᱛᱚ ᱩᱱᱠᱤᱱ ᱫᱩᱞᱟᱹᱲ ᱛᱮᱠᱤᱱ ᱡᱷᱟᱹᱞᱤᱜ ᱠᱟᱱᱟ᱾ ᱢᱮᱱᱠᱷᱟᱱ ᱯᱟᱹᱦᱤᱞ ᱫᱚ ᱢᱤᱫᱴᱟᱝ ᱦᱟᱯᱲᱟᱢ ᱠᱚᱣᱟᱜ ᱱᱚᱣᱟ ᱨᱮᱱᱟᱜ ᱟᱹᱱ ᱟᱹᱨᱤ ᱞᱮᱠᱟ ᱛᱟᱦᱮᱸ ᱠᱟᱱᱟ ᱡᱮ ᱵᱚᱭᱦᱟ ᱵᱚᱭᱦᱟ ᱫᱩᱞᱟᱹᱲ ᱫᱩᱯᱩᱞᱟᱹᱲ ᱫᱚ ᱵᱟᱝ ᱜᱟᱱᱚᱜᱼᱟ ᱥᱮ ᱡᱚᱯᱚᱴᱟᱜ ᱵᱟᱝ ᱜᱟᱱᱚᱜᱼᱟ᱾ ᱟᱛᱳ ᱨᱤᱱᱤᱡ ᱠᱟᱱ ᱨᱮᱦᱚᱸᱭ, ᱱᱤᱡᱮᱨ ᱛᱟᱞᱟ ᱥᱮ ᱱᱤᱡᱮᱨᱟᱜ ᱚᱝᱥᱚ ᱵᱚᱝᱥᱚ ᱨᱮᱢᱟ ᱵᱟᱝ ᱜᱟᱱᱚᱜᱼᱟ, ᱢᱮᱱᱠᱷᱟᱱ ᱟᱛᱳ ᱨᱮᱦᱚᱸ ᱵᱟᱝ ᱠᱚ ᱠᱟᱹᱢᱤᱭᱮᱫ ᱛᱟᱦᱮᱸ ᱠᱟᱱᱟ᱾ ᱱᱤᱛᱚᱜ ᱱᱚᱜᱼᱚ ᱱᱟ ᱥᱟᱹᱜᱟᱹᱭ ᱠᱚ, ᱵᱮᱵᱚᱦᱟᱨ ᱠᱚ ᱱᱤᱛᱚᱜ ᱫᱚ ᱵᱟᱹᱭ ᱵᱟᱹᱭ ᱛᱮᱵᱚ ᱮᱴᱟᱜ ᱤᱫᱤ ᱠᱮᱫ ᱠᱷᱟᱹᱛᱤᱨ ᱱᱤᱛᱚᱜ ᱟᱛᱳ ᱟᱛᱳ ᱵᱚᱭᱦᱟ ᱵᱚᱭᱦᱟ ᱠᱚ ᱡᱚᱯᱚᱴᱟᱜ ᱠᱟᱱᱟ᱾ ᱱᱚᱣᱟ ᱦᱚᱸ ᱢᱤᱫᱴᱟᱝ ᱟᱹᱰᱤ ᱢᱟᱨᱟᱝ ᱵᱟᱹᱲᱤᱡ ᱜᱮ ᱢᱮᱱ ᱜᱟᱱᱚᱜᱼᱟ᱾ ᱢᱟᱱᱚᱛᱟᱱ ᱪᱚᱠᱨᱚᱫᱷᱚᱨ ᱦᱟᱸᱥᱫᱟᱜ ᱜᱚᱢᱠᱮ, ᱟᱢᱤᱧ ᱠᱩᱞᱤ ᱢᱮᱭᱟ, ᱟᱵᱚᱣᱟᱜ ᱜᱷᱟᱨᱚᱸᱡᱽ ᱡᱤᱭᱚᱱ ᱨᱮᱦᱚᱸ ᱟᱹᱰᱤ ᱟᱭᱢᱟ ᱞᱮᱠᱟᱱ ᱥᱟᱹᱜᱟᱹᱭ ᱢᱮᱱᱟᱜ ᱛᱟᱵᱚᱱᱟ, ᱚᱱᱟ ᱵᱟᱵᱚᱫ ᱛᱮ ᱟᱵᱚ ᱟᱹᱰᱤ ᱟᱭᱢᱟ ᱱᱤᱭᱚᱢ ᱠᱚᱦᱚᱸ ᱢᱮᱱᱟᱜ ᱛᱟᱵᱚᱱᱟ, ᱟᱹᱨᱤ ᱠᱚ ᱢᱮᱱᱟᱜ ᱛᱟᱵᱚᱱᱟ, ᱵᱟᱪᱚᱠ ᱠᱚ ᱢᱮᱱᱟᱜ ᱛᱟᱵᱚᱱᱟ᱾ ᱱᱚᱣᱟ ᱫᱚ ᱜᱟᱱᱚᱜᱼᱟ, ᱱᱚᱝᱠᱟᱱᱟᱜ ᱫᱚ ᱵᱟᱝ ᱜᱟᱱᱚᱜᱼᱟ, ᱵᱟᱦᱚᱧᱦᱟᱨᱮᱢ ᱞᱟᱹᱭ, ᱦᱚᱯᱚᱱ ᱦᱚᱯᱚᱱ ᱠᱤᱢᱤᱱ ᱥᱟᱞᱟᱜ ᱮᱢ ᱞᱟᱹᱭ, ᱟᱵᱚᱣᱟᱜ ᱵᱷᱤᱱᱟᱹ ᱵᱷᱤᱱᱟᱹ ᱟᱹᱨᱤ ᱢᱮᱱᱟᱜ ᱛᱟᱵᱚᱱᱟ, ᱚᱱᱟ ᱠᱚ ᱱᱟᱥᱮᱱᱟᱜ ᱞᱟᱹᱭ ᱥᱟᱰᱮ ᱛᱟᱵᱚᱱ ᱢᱮ᱾ ᱡᱮᱨᱚᱠᱚᱢ ᱟᱵᱚᱣᱟᱜ ᱫᱚ ᱛᱟᱦᱮᱸ ᱢᱮᱱᱟᱜᱼᱟ ᱱᱤᱛ ᱦᱚᱸ ᱵᱟᱞᱟᱭᱟ ᱡᱚᱯᱚᱴᱮᱫ, ᱢᱟᱱᱮ ᱵᱟᱞᱟᱭᱟ ᱫᱚ ᱡᱚᱯᱚᱴᱮᱫ ᱥᱟᱶᱛᱮ ᱡᱮᱨᱚᱠᱚᱢ ᱵᱟᱞᱟ ᱚᱲᱟᱜ ᱨᱮ ᱠᱩᱲᱤ ᱦᱚᱯᱚᱱ ᱫᱚ ᱵᱤᱥᱮᱥ ᱠᱟᱭᱛᱮ ᱚᱸᱰᱮᱱᱟᱜ ᱩᱱᱠᱩ ᱵᱟᱞᱟ ᱚᱲᱟᱜ ᱨᱮᱫᱚ ᱩᱱᱤ ᱪᱩᱞᱦᱟᱹ ᱠᱷᱚᱱ ᱮᱦᱚᱵ ᱠᱟᱛᱮ ᱚᱱᱟ ᱪᱩᱞᱦᱟᱹ ᱥᱟᱶᱨᱮ ᱚᱠᱟ ᱮᱱᱛᱮ ᱴᱩᱠᱩᱡ ᱴᱚᱠᱟᱜ ᱠᱚ ᱵᱟᱭ ᱡᱚᱴᱮᱫᱟ ᱟᱵᱚᱣᱟᱜ ᱥᱟᱶᱛᱟ ᱨᱮ᱾ ᱱᱟᱦᱟᱜ ᱫᱚ ᱚᱱᱟ ᱠᱷᱚᱱ ᱦᱚᱸᱵᱚᱱ ᱥᱟᱦᱟᱜ ᱠᱟᱱᱟ᱾ ᱟᱵᱚᱣᱟᱜ ᱥᱟᱹᱜᱟᱹᱭ ᱥᱚᱢᱯᱚᱨᱠᱚ ᱠᱟᱛᱷᱟ ᱵᱚᱱ ᱢᱮᱱᱟᱜ ᱫᱚ, ᱡᱮᱨᱚᱠᱚᱢ ᱢᱟᱱᱮ ᱵᱚᱠᱚ ᱵᱚᱭᱦᱟ ᱠᱚ ᱢᱮᱱᱟᱜ ᱜᱮᱭᱟ, ᱥᱟᱹᱜᱟᱹᱭ ᱢᱟ ᱚᱱᱮ ᱵᱚᱱ ᱞᱟᱹᱭ ᱟᱹᱰᱤ ᱨᱚᱠᱚᱢ ᱥᱟᱹᱜᱟᱹᱭ ᱢᱮᱱᱟᱜᱼᱟ᱾ ᱡᱮᱨᱚᱠᱚᱢ ᱠᱩᱢᱟᱹᱭᱟ ᱠᱟᱛᱷᱟ ᱢᱤᱫᱴᱮᱱ ᱤᱧ ᱢᱚᱱᱮᱭᱟ, ᱢᱟᱢᱚ ᱦᱟᱛᱚᱢ ᱠᱩᱢᱟᱹᱝ ᱢᱮᱱᱟᱜ ᱵᱚᱱᱟ᱾ ᱢᱤᱫᱴᱟᱝ ᱟᱵᱚ ᱵᱷᱤᱛᱤᱨ ᱨᱮ ᱱᱚᱝᱠᱟᱱᱟᱜ ᱠᱚ ᱫᱚᱦᱚ ᱟᱠᱟᱜᱼᱟ, ᱱᱚᱣᱟ ᱨᱮ ᱱᱚᱝᱠᱟ ᱱᱟᱦᱟᱜ ᱠᱚ ᱠᱷᱟᱨᱟᱯ ᱤᱫᱤᱜ ᱠᱟᱱᱟ, ᱧᱮᱞᱮᱜᱼᱟ ᱡᱮ ᱠᱩᱢᱟᱹᱝ ᱨᱟᱪᱟ ᱡᱚᱜ ᱠᱚ ᱢᱮᱱ ᱫᱚ, ᱚᱱᱟ ᱫᱚ ᱠᱤᱱᱛᱩ ᱟᱹᱰᱤ ᱵᱟᱹᱲᱤᱡ ᱠᱟᱱᱟ᱾ ᱢᱮᱱᱠᱷᱟᱱ ᱠᱩᱢᱟᱹᱝ ᱫᱚ ᱵᱟᱵᱟ ᱠᱟᱱᱟᱭ᱾ ᱟᱫᱚ ᱚᱱᱮ ᱚᱱᱠᱟᱱᱟᱜ ᱠᱟᱛᱷᱟ ᱚᱱᱟ ᱵᱟᱹᱭ ᱵᱟᱹᱭ ᱛᱮ ᱵᱟᱹᱲᱤᱡ ᱥᱮᱱ ᱵᱚᱱ ᱢᱚᱦᱰᱟᱜ ᱠᱟᱱᱟ᱾ ᱟᱨ ᱡᱮᱨᱚᱠᱚᱢ ᱱᱟᱦᱟᱜ ᱱᱟᱜ ᱤᱧ ᱢᱮᱱᱟ, ᱡᱮᱨᱚᱠᱚᱢ ᱟᱵᱚ ᱱᱩᱠᱩ ᱦᱚᱧᱦᱟᱨᱤᱭᱟᱜ, ᱟᱡᱷᱱᱟᱨᱤᱭᱟᱜ ᱢᱟᱱᱟᱣ ᱵᱟᱛᱟᱣ ᱢᱮᱱᱟᱜᱼᱟ᱾ ᱟᱫᱚ ᱢᱤᱫᱴᱟᱝ ᱱᱚᱣᱟ ᱦᱚᱸ ᱮᱴᱟᱜ ᱵᱤᱨᱟᱹᱫ ᱠᱚᱣᱟᱜ ᱧᱮᱞ ᱠᱟᱛᱮ ᱟᱵᱚ ᱦᱚᱸᱠᱚ, ᱟᱵᱚᱣᱟᱜ ᱠᱚ ᱩᱱᱠᱩ ᱥᱟᱶ ᱠᱚ ᱥᱚᱢᱟᱱᱮᱫ ᱛᱟᱵᱚᱱᱟ᱾ ᱟᱫᱚ ᱢᱮᱱᱠᱷᱟᱱ ᱱᱚᱣᱟ ᱫᱚ ᱩᱪᱤᱛ ᱫᱚ ᱵᱟᱝ ᱠᱟᱱᱟ᱾ ᱟᱵᱚ ᱫᱚ ᱟᱵᱚ ᱠᱟᱱᱟ ᱵᱚᱱ, ᱟᱵᱚᱣᱟᱜ ᱥᱮᱨᱣᱟ, ᱟᱵᱚ ᱠᱷᱮᱨᱣᱟᱲ ᱥᱮᱨᱣᱟ ᱫᱚ ᱡᱩᱫᱟᱹ ᱩᱛᱟᱹᱨ ᱜᱮ ᱛᱟᱵᱚᱱᱟ᱾ ᱟᱵᱚᱣᱟᱜ ᱥᱮᱨᱣᱟ ᱫᱚ ᱟᱵᱚ ᱥᱟᱶ ᱢᱟᱱᱟᱣ ᱵᱟᱛᱟᱣ ᱫᱚ ᱟᱹᱰᱤ ᱛᱮᱫ ᱢᱟᱱᱟᱣ ᱱᱚᱣᱟ ᱫᱚ ᱢᱮᱱᱟᱜᱼᱟ᱾ ᱤᱧᱟᱹᱜ ᱢᱮᱱ ᱠᱟᱛᱷᱟ ᱫᱚ ᱱᱚᱣᱟᱧ ᱢᱚᱱᱮᱭᱮᱫᱼᱟ, ᱮᱴᱟᱜ ᱵᱤᱨᱟᱹᱫ ᱥᱟᱶ ᱱᱩᱱᱟᱹᱝ ᱵᱚᱱ ᱢᱮᱥᱟ ᱢᱤᱥᱤᱜ ᱠᱟᱱᱛᱮ ᱟᱵᱚᱣᱟᱜ ᱱᱚᱜᱼᱚᱭ ᱡᱮ ᱢᱤᱫᱴᱟᱝ ᱥᱟᱹᱜᱟᱹᱭ ᱥᱚᱢᱯᱚᱨᱠ ᱱᱩᱱᱟᱹᱝ ᱫᱟᱢᱟᱱ ᱥᱟᱹᱜᱟᱹᱭ ᱥᱮᱱ ᱵᱟᱵᱚᱱ ᱠᱟᱞᱪᱟᱨᱮᱫ ᱛᱮ ᱮᱴᱟᱜ ᱥᱮᱱ ᱵᱚᱱ ᱯᱟᱹᱛᱭᱟᱹᱣᱟᱜ ᱠᱟᱱᱟ᱾ ᱢᱟᱱᱚᱛᱟᱱ ᱢᱟᱫᱷᱚᱵ ᱪᱚᱱᱫᱨᱚ ᱦᱟᱸᱥᱫᱟ ᱜᱚᱢᱠᱮ, ᱟᱢᱤᱧ ᱠᱩᱞᱤ ᱢᱮᱭᱟ ᱡᱮ ᱟᱵᱚᱣᱟᱜ ᱱᱚᱜᱼᱚᱭ ᱟᱹᱰᱤ ᱟᱭᱢᱟ ᱞᱮᱠᱟᱱᱟᱜ ᱥᱟᱹᱜᱟᱹᱭ ᱥᱚᱢᱯᱚᱨᱠ ᱨᱮ ᱚᱠᱟ ᱴᱷᱮᱱ ᱫᱚ ᱡᱚᱴᱮᱫ ᱜᱟᱱᱚᱜᱼᱟ, ᱚᱠᱟ ᱴᱷᱮᱱ ᱫᱚ ᱡᱚᱯᱚᱴᱮᱫ ᱵᱟᱝ ᱜᱟᱱᱚᱜᱼᱟ, ᱚᱠᱟ ᱴᱷᱮᱱ ᱫᱚ ᱰᱤᱥᱴᱮᱱᱥ ᱵᱟᱹᱡᱟᱹᱭ ᱫᱚᱦᱚ ᱠᱟᱛᱮᱫ ᱟᱹᱰᱤ ᱜᱟᱹᱦᱤᱨ ᱥᱟᱞᱟᱜ ᱢᱟᱹᱱ ᱥᱟᱛᱞᱟᱜ ᱨᱚᱲ ᱨᱚᱯᱚᱲ ᱦᱩᱭᱩᱜᱼᱟ᱾ ᱱᱚᱜᱼᱚ ᱱᱚᱣᱟ ᱠᱚ ᱡᱟᱦᱟᱸ ᱠᱚ ᱛᱟᱛᱮ ᱵᱟᱦᱚᱧᱦᱟᱨᱮᱢ ᱞᱟᱹᱭ ᱟᱨ ᱦᱚᱱ ᱦᱚᱯᱚᱱ ᱠᱤᱢᱤᱱ ᱠᱚᱴᱷᱮᱱ ᱥᱟᱞᱟᱜ ᱮᱢ ᱞᱟᱹᱭ, ᱱᱚᱜᱼᱚ ᱱᱚᱣᱟ ᱡᱟᱦᱟᱸ ᱠᱚ ᱵᱮᱱᱟᱣ ᱟᱠᱟᱱ ᱫᱚ ᱨᱚᱯᱚᱲ ᱟᱹᱨᱤ, ᱵᱮᱣᱦᱟᱨ ᱟᱹᱨᱤ, ᱱᱚᱣᱟ ᱠᱚ ᱟᱵᱚ ᱦᱟᱯᱲᱟᱢ ᱠᱚᱠᱚ ᱛᱮᱭᱟᱨ ᱦᱚᱴᱚ ᱟᱠᱟᱫᱼᱟ᱾ ᱱᱚᱣᱟ ᱠᱚ ᱠᱷᱚᱱ ᱵᱚᱱ ᱥᱟᱦᱟᱜ ᱠᱟᱱᱟ, ᱱᱚᱣᱟ ᱠᱚ ᱠᱷᱚᱱ ᱵᱚᱱ ᱥᱟᱺᱜᱤᱧᱚᱜ ᱠᱟᱱᱟ᱾ ᱱᱚᱣᱟ ᱠᱚᱨᱮᱱᱟᱜ ᱛᱚ ᱢᱤᱫᱴᱮᱱ ᱛᱮᱛᱮᱫ ᱛᱟᱦᱮᱸ ᱠᱟᱱᱟ᱾ ᱪᱮᱫ ᱩᱭᱦᱟᱹᱨ ᱛᱮ ᱱᱚᱣᱟ ᱠᱚᱠᱚ ᱵᱮᱱᱟᱣ ᱞᱮᱫ ᱛᱮ ᱢᱚᱱᱮ? ᱤᱧᱟᱹᱜ ᱩᱭᱦᱟᱹᱨ ᱫᱚ ᱱᱚᱣᱟ ᱜᱮ ᱡᱮ ᱱᱚᱜᱼᱚᱭ ᱦᱟᱯᱲᱟᱢ ᱠᱚᱠᱚ ᱩᱭᱦᱟᱹᱨ ᱞᱮᱜᱼᱟ ᱟᱹᱰᱤ ᱯᱟᱹᱦᱤᱞ ᱨᱮ, ᱡᱚᱠᱷᱚᱱ ᱚᱱᱮ ᱯᱤᱞᱪᱩ ᱦᱟᱲᱟᱢ ᱯᱤᱞᱪᱩ ᱵᱩᱲᱦᱤ ᱦᱚᱯᱚᱱ ᱠᱚ ᱚᱱᱮ ᱠᱤᱱ ᱵᱟᱯᱞᱟ ᱠᱮᱫ ᱠᱚᱣᱟ, ᱱᱩᱠᱩ ᱠᱚ ᱥᱟᱸᱜᱮᱭᱮᱱ ᱚᱠᱛᱚ, ᱱᱚᱣᱟ ᱱᱟᱦᱟᱜ ᱱᱩᱠᱩ ᱵᱚᱭᱦᱟ ᱵᱚᱭᱦᱟ ᱵᱟᱠᱚ ᱪᱤᱯᱤᱱᱟᱹᱣ ᱞᱮᱱᱟ, ᱱᱩᱠᱩ ᱚᱱᱮ ᱡᱮ ᱫᱩᱞᱟᱹᱲ ᱥᱟᱹᱜᱟᱹᱭ ᱛᱮᱠᱚ ᱞᱩᱴᱩ ᱯᱩᱴᱩ ᱪᱟᱵᱟᱭᱮᱱᱟ᱾ ᱟᱵᱚᱱᱟᱜ ᱡᱟᱦᱟᱸ ᱦᱟᱯᱲᱟᱢ ᱠᱚᱣᱟᱜ ᱩᱭᱦᱟᱹᱨ ᱫᱚ, ᱚᱱᱟ ᱠᱚ ᱧᱮᱞᱛᱮ ᱡᱟᱦᱟᱸᱭ ᱟᱵᱚᱱᱤᱡ ᱡᱟᱦᱟᱸᱭ ᱥᱤᱨᱡᱚᱱᱤᱭᱟᱹ ᱱᱩᱭᱮ ᱟᱹᱲᱤᱥᱮᱱᱟ᱾ ᱟᱹᱲᱤᱥ ᱠᱟᱛᱮ ᱚᱱᱮ ᱱᱟᱦᱟᱜ ᱥᱮᱸᱜᱮᱞ ᱫᱟᱜ ᱮ ᱡᱟᱹᱲᱤ ᱠᱮᱜᱼᱟ ᱡᱮ ᱱᱩᱠᱩ ᱡᱟᱦᱟᱸ ᱤᱧᱟᱹᱜ ᱩᱭᱦᱟᱹᱨ ᱛᱤᱧ ᱥᱤᱨᱡᱚᱱ ᱞᱮᱫ ᱠᱚᱣᱟ, ᱱᱩᱠᱩ ᱚᱱᱟ ᱠᱷᱚᱱ ᱠᱚ ᱥᱟᱦᱟᱭᱮᱱᱟ᱾ ᱱᱚᱜᱼᱚ ᱱᱚᱰᱮ, ᱱᱚᱜᱼᱚ ᱱᱟ ᱯᱚᱨᱮ ᱠᱷᱚᱱ ᱜᱮ ᱯᱟᱞᱮ ᱱᱚᱝᱠᱟᱱᱟᱜ ᱱᱩᱠᱩᱣᱟᱜ ᱦᱚᱸ ᱢᱤᱫᱴᱟᱝ ᱡᱟᱦᱟᱸ ᱛᱤᱱᱟᱹᱜ ᱠᱚ ᱵᱟᱧᱪᱟᱣᱮᱱ, ᱱᱩᱠᱩᱣᱟᱜ ᱵᱚᱛᱚᱨ ᱵᱚᱞᱚᱭᱮᱱᱟ ᱡᱮ ᱥᱟᱶᱛᱟ ᱢᱤᱫᱴᱟᱝ ᱡᱩᱫᱤ ᱥᱟᱶᱛᱟᱢ ᱵᱮᱱᱟᱣ ᱨᱟᱠᱟᱵ ᱟᱠᱟᱫᱼᱟ, ᱥᱟᱶᱛᱟ ᱛᱟᱦᱞᱮ ᱟᱢ ᱱᱤᱨᱚᱲ ᱫᱚᱦᱚ ᱦᱩᱭᱩᱜ ᱛᱟᱢᱟ᱾ ᱥᱟᱶᱛᱟ ᱛᱟᱞᱟᱨᱮ ᱢᱤᱫᱴᱟᱝ ᱡᱟᱦᱟᱸ ᱫᱚ ᱦᱩᱭᱩᱜ ᱠᱟᱱᱟ ᱥᱟᱶᱛᱟ ᱵᱚᱠᱚᱞ ᱵᱚᱰᱮ ᱥᱮ ᱥᱚ ᱥᱤᱬᱤᱡ, ᱱᱚᱣᱟ ᱥᱟᱦᱟᱨᱮ ᱫᱚᱦᱚᱭ ᱞᱟᱹᱜᱤᱫ ᱛᱮᱜᱮ ᱱᱚᱣᱟ ᱥᱟᱹᱜᱟᱹᱭ ᱠᱚ ᱡᱟᱦᱟᱸ ᱠᱚ ᱛᱚᱞ ᱟᱠᱟᱫᱼᱟ, ᱡᱟᱛᱮ ᱠᱤᱪᱷᱩ ᱠᱤᱪᱷᱩ ᱥᱟᱹᱜᱟᱹᱭ ᱡᱟᱦᱟᱸ ᱢᱮᱱᱟᱜ ᱫᱚ, ᱚᱠᱟ ᱚᱠᱟ ᱥᱟᱹᱜᱟᱹᱭ ᱫᱚ ᱜᱟᱱᱚᱜᱼᱟ, ᱚᱠᱟ ᱫᱚ ᱵᱟᱝ ᱜᱟᱱᱚᱜᱼᱟ᱾ ᱨᱚᱲ ᱨᱚᱯᱚᱲ, ᱚᱠᱟ ᱫᱚ ᱫᱩᱞᱟᱹᱲ ᱫᱩᱯᱩᱞᱟᱹᱲ ᱨᱮ, ᱡᱮᱢᱚᱱ ᱠᱤᱪᱷᱩ ᱠᱤᱪᱷᱩ ᱥᱟᱹᱜᱟᱹᱭ ᱡᱟᱦᱟᱸ ᱫᱚ ᱢᱮᱱᱟᱜᱼᱟ, ᱱᱚᱣᱟ ᱫᱚ ᱱᱚᱝᱠᱟ ᱡᱟᱸᱜᱮ ᱠᱚ ᱜᱟᱸᱰᱮ ᱦᱚᱴᱚ ᱟᱠᱟᱫᱼᱟ ᱦᱟᱯᱲᱟᱢ ᱠᱚ, ᱡᱟᱦᱟᱸ ᱡᱟᱸᱜᱮ ᱡᱩᱫᱤ ᱡᱟᱦᱟᱸᱭᱮ ᱫᱚᱱ ᱯᱟᱨᱚᱢᱟ, ᱚᱱᱟ ᱞᱟᱹᱜᱤᱫ ᱛᱮᱦᱚᱸ ᱟᱹᱰᱤ ᱢᱟᱨᱟᱝ ᱢᱟᱨᱟᱝ ᱡᱟᱦᱟᱸ ᱫᱚ ᱠᱩᱲᱟᱹᱭ ᱠᱚ ᱥᱚᱝ ᱦᱚᱴᱚ ᱟᱠᱟᱫᱼᱟ᱾ ᱡᱮᱢᱚᱱ ᱱᱚᱜᱼᱚᱭ ᱵᱚ ᱢᱮᱱᱮᱜᱼᱟ, ᱱᱚᱜᱼᱚᱭ ᱟᱡᱷᱱᱟᱨᱤᱭᱟ ᱥᱮ ᱠᱩᱢᱟᱹᱝᱤᱭᱟ, ᱠᱩᱢᱟᱹᱝᱤᱭᱟ ᱥᱟᱹᱜᱟᱹᱭ ᱫᱚ ᱦᱟᱯᱲᱟᱢ ᱠᱚᱠᱚ ᱞᱟᱹᱭ ᱦᱚᱴᱚ ᱟᱠᱟᱫᱼᱟ ᱡᱮ ᱠᱩᱢᱟᱹᱝᱤᱭᱟ, ᱢᱮᱱᱠᱷᱟᱱ ᱟᱵᱚ ᱵᱮᱵᱚᱦᱟᱨ ᱨᱮ ᱵᱟᱵᱚ ᱜᱟᱱᱮᱜᱼᱟ᱾ ᱦᱟᱯᱲᱟᱢ ᱠᱚᱫᱚ ᱩᱱᱠᱩ ᱫᱚ ᱡᱟᱦᱟᱸ ᱠᱚ ᱞᱟᱹᱭ ᱦᱚᱴᱚ ᱞᱮᱜᱼᱟ, ᱩᱱᱠᱩ ᱫᱚ ᱴᱷᱤᱠ ᱜᱮᱠᱚ ᱞᱟᱹᱭ ᱞᱮᱜᱼᱟ᱾ ᱩᱱᱠᱩ ᱫᱚ ᱤᱱᱟᱹᱜ ᱨᱚᱲ ᱨᱚᱯᱚᱲ ᱫᱷᱟᱹᱨᱤᱡ ᱜᱮ ᱠᱩᱢᱟᱹᱝᱤᱭᱟ ᱨᱮᱱᱟᱜ ᱥᱟᱹᱜᱟᱹᱭ ᱫᱚᱠᱚ ᱛᱚᱞ ᱞᱮᱜᱼᱟ, ᱢᱮᱱᱠᱷᱟᱱ ᱚᱱᱟ ᱠᱷᱚᱱ ᱞᱟᱦᱟᱜ ᱨᱮᱱᱟᱜ ᱫᱚ ᱵᱟᱝᱟ᱾ ᱡᱮᱢᱚᱱ ᱟᱡᱷᱱᱟᱨᱤᱭᱟ, ᱟᱡᱷᱱᱟᱨᱤᱭᱟ ᱦᱚᱸ ᱠᱤᱱᱛᱩ ᱟᱵᱚ ᱫᱚ ᱱᱩᱱᱟᱹᱜ ᱢᱟᱹᱱ ᱵᱚ ᱮᱢᱟ ᱠᱚᱣᱟ, ᱡᱟᱦᱟᱸ ᱫᱚ ᱦᱩᱭᱩᱜ ᱠᱟᱱᱟ ᱟᱡᱷᱱᱟᱨᱟᱜ ᱩᱢᱩᱞ ᱦᱚᱸ ᱩᱢᱩᱞ ᱵᱚ ᱥᱟᱦᱟᱜᱼᱟ, ᱡᱚᱴᱮᱫ ᱫᱚ ᱟᱹᱰᱤ ᱥᱟᱺᱜᱤᱧ ᱨᱮᱭᱟᱜ ᱠᱟᱛᱷᱟ ᱠᱟᱱᱟ᱾ ᱢᱟᱱᱮ ᱱᱩᱱᱟᱹᱜ ᱥᱟᱺᱜᱤᱧ ᱨᱮ ᱱᱚᱣᱟ ᱡᱟᱸᱜᱮ ᱠᱚ ᱜᱟᱸᱰᱮ ᱟᱠᱟᱫᱼᱟ, ᱢᱟᱱᱮ ᱚᱱᱟ ᱥᱩᱨ ᱡᱮᱢᱚᱱ ᱟᱞᱚ ᱠᱚ ᱥᱮᱱ ᱫᱟᱲᱮᱭᱟᱜ ᱢᱟ᱾ ᱟᱨ ᱡᱟᱦᱟᱸᱭ ᱡᱩᱫᱤ ᱱᱚᱣᱟ ᱥᱟᱶᱛᱟ ᱨᱮᱱᱟᱜ ᱡᱟᱸᱜᱮ ᱫᱚᱱ ᱯᱟᱨᱚᱢᱟᱭ, ᱮᱱᱠᱷᱟᱱ ᱚᱱᱮᱞᱤᱧ ᱢᱮᱱ ᱠᱮᱜᱼᱟ, ᱱᱚᱝᱠᱟᱱ ᱠᱚᱰᱨᱟ ᱩᱱᱤ ᱞᱟᱹᱜᱤᱫ ᱛᱮ ᱠᱩᱲᱟᱹᱭ ᱠᱚ ᱥᱚᱝ ᱟᱠᱟᱫᱼᱟ, ᱡᱟᱦᱟᱸ ᱫᱚ ᱢᱤᱫ ᱦᱚᱲ ᱡᱩᱫᱤ ᱵᱷᱩᱞ ᱟᱠᱟᱫᱼᱟᱭ, ᱩᱱᱤ ᱡᱟᱦᱟᱸ ᱠᱩᱲᱟᱹᱭ ᱠᱚ ᱥᱚᱝ ᱟᱭᱟ, ᱚᱱᱟ ᱠᱩᱲᱟᱹᱭ ᱠᱚ ᱧᱮᱞ ᱞᱮᱠᱷᱟᱱ, ᱢᱟᱱᱮ, ᱫᱷᱟᱨᱟ ᱫᱷᱟᱨᱮ ᱨᱮᱱ ᱦᱚᱲ ᱚᱱᱟ ᱵᱚᱛᱚᱨ ᱵᱚᱞᱚ ᱟᱠᱚᱣᱟ ᱡᱮ ᱱᱚᱣᱟ ᱫᱚ ᱛᱤᱱ ᱢᱟᱨᱟᱝ ᱚᱯᱚᱨᱟᱫᱷ ᱠᱟᱱᱟ᱾ ᱦᱟᱯᱲᱟᱢ ᱠᱚᱣᱟᱜ ᱡᱟᱦᱟᱸ ᱢᱟᱱᱟ ᱥᱮ ᱵᱟᱪᱚᱠ ᱡᱩᱫᱤ ᱵᱟᱢ ᱵᱟᱛᱟᱣᱟ, ᱛᱟᱦᱞᱮ ᱱᱚᱝᱠᱟᱱ ᱠᱩᱲᱟᱹᱭ ᱧᱟᱢᱚᱜᱼᱟ᱾ ᱱᱚᱜᱼᱚ ᱱᱟ ᱠᱷᱟᱹᱛᱤᱨ ᱜᱮ ᱱᱤᱛᱚᱜ ᱡᱮᱢᱚᱱ ᱟᱵᱚ ᱥᱟᱶᱛᱟ ᱛᱟᱞᱟᱨᱮ ᱱᱚᱜᱼᱚᱭ ᱟᱡᱷᱱᱟᱨᱤᱭᱟ ᱡᱚᱯᱚᱴᱮᱫ ᱵᱟᱝ ᱜᱟᱱᱚᱜᱼᱟ, ᱵᱟᱞᱟᱭᱟ ᱡᱮᱢᱚᱱ ᱱᱩᱠᱤᱱ ᱠᱚᱲᱟ ᱵᱟᱞᱟ ᱠᱩᱲᱤ ᱵᱟᱞᱟ ᱵᱟᱝ ᱜᱟᱱᱚᱜᱼᱟ, ᱢᱮᱱᱠᱷᱟᱱ ᱠᱩᱲᱤ ᱠᱩᱲᱤ ᱫᱚᱠᱤᱱ ᱜᱟᱱᱚᱜᱼᱟ, ᱠᱚᱲᱟ ᱠᱚᱲᱟ ᱦᱚᱸᱠᱤᱱ ᱜᱟᱱᱚᱜᱼᱟ, ᱢᱮᱱᱠᱷᱟᱱ ᱠᱩᱲᱤ ᱵᱟᱞᱟ ᱠᱚᱲᱟ ᱵᱟᱞᱟ ᱫᱚ ᱡᱚᱯᱚᱴᱮᱫ ᱵᱟᱝ ᱜᱟᱱᱚᱜᱼᱟ᱾ ᱢᱮᱱᱠᱷᱟᱱ ᱜᱷᱟᱨᱚᱸᱡᱽ ᱠᱚ ᱢᱩᱫᱽᱨᱮ ᱢᱤᱫᱴᱮᱱ, ᱱᱚᱣᱟ ᱦᱚᱸ ᱮᱴᱮᱫ ᱠᱚᱫᱚ ᱫᱚᱦᱚ ᱟᱠᱟᱱᱟ, ᱨᱩᱠᱷᱤᱭᱟᱹ ᱫᱚᱦᱚ ᱞᱟᱹᱜᱤᱫ ᱜᱮ᱾ ᱨᱩᱠᱷᱤᱭᱟᱹ ᱞᱟᱹᱜᱤᱫ ᱜᱮ᱾ ᱡᱮᱢᱚᱱ ᱱᱚᱰᱮ ᱵᱚ ᱧᱮᱞᱟ, ᱵᱟᱞᱟᱭᱟ ᱞᱮᱱᱠᱷᱟᱱ ᱜᱮ ᱩᱱᱠᱤᱱ ᱫᱚᱠᱤᱱ ᱦᱩᱭᱩᱜ ᱠᱟᱱᱟ, ᱩᱱᱠᱤᱱ ᱫᱚ ᱥᱚᱢᱟᱱ ᱨᱮᱠᱤᱱ ᱦᱤᱡᱩᱜ ᱠᱟᱱᱟ᱾ ᱨᱚᱲ ᱦᱚᱸ ᱥᱚᱢᱟᱱᱚᱜᱼᱟ᱾ ᱥᱚᱢᱟᱱ ᱨᱮᱠᱤᱱ ᱦᱤᱡᱩᱜ ᱠᱟᱱᱟ᱾ ᱡᱮᱢᱚᱱ ᱠᱚᱲᱟ ᱦᱚᱸ ᱦᱟᱱᱠᱤᱱ ᱫᱚ ᱟᱭᱳ ᱵᱟᱵᱟ ᱠᱟᱱ ᱛᱟᱭ ᱜᱮᱭᱟ ᱠᱤᱱ, ᱠᱩᱲᱤ ᱨᱮᱱ ᱦᱚᱸ ᱱᱩᱠᱤᱱ ᱫᱚᱠᱤᱱ ᱟᱭᱳ ᱵᱟᱵᱟ ᱠᱟᱱ ᱜᱮᱭᱟ᱾ ᱢᱟᱱᱮ ᱟᱭᱳ ᱵᱟᱵᱟ ᱢᱟᱱᱮ ᱫᱚ ᱛᱟᱦᱞᱮ ᱱᱚᱰᱮ ᱡᱩᱫᱤᱢ ᱧᱮᱞᱟ, ᱛᱟᱦᱞᱮ ᱫᱚ ᱠᱚᱲᱟ ᱦᱚᱸ ᱟᱡᱤᱡ ᱡᱮᱢᱚᱱ ᱮᱨᱟ ᱠᱟᱱ ᱛᱟᱭᱟ, ᱛᱟᱦᱞᱮ ᱵᱟᱞᱟ ᱠᱩᱲᱤ ᱦᱚᱸ ᱩᱱᱤ ᱫᱚ ᱮᱨᱟ ᱢᱮᱱᱛᱮ ᱢᱚᱱᱮ ᱫᱟᱲᱮᱭᱟᱭᱟ᱾ ᱡᱟᱛᱮ ᱚᱱᱟ ᱟᱞᱚᱭ ᱢᱚᱱᱮ ᱫᱟᱲᱮᱭᱟᱜ, ᱚᱱᱟ ᱛᱮᱜᱮ ᱚᱸᱰᱮ ᱫᱚ ᱡᱟᱸᱜᱮ ᱠᱚ ᱜᱟᱸᱰᱮ ᱟᱠᱟᱜᱼᱟ, ᱡᱮ ᱚᱸᱰᱮ ᱠᱷᱚᱱ ᱟᱞᱚᱭ ᱞᱟᱦᱟ ᱫᱟᱲᱮᱭᱟᱜ ᱢᱟ᱾ ᱢᱟᱫᱷᱚᱵ ᱪᱚᱸᱫᱽᱨᱚ ᱦᱟᱸᱥᱫᱟ ᱜᱚᱢᱠᱮ, ᱱᱤᱛᱚᱜ ᱤᱧ ᱠᱩᱞᱤ ᱢᱮᱭᱟ ᱡᱮ ᱱᱚᱜᱼᱚᱭ ᱱᱚᱜᱼᱚ ᱱᱚᱝᱠᱟᱱᱟᱜ ᱡᱟᱸᱜᱮ ᱠᱚᱠᱚ ᱫᱚᱦᱚ ᱟᱠᱟᱫ ᱛᱟᱵᱚᱱ, ᱱᱚᱣᱟ ᱠᱚ ᱡᱟᱸᱜᱮ ᱫᱚ ᱟᱵᱚ ᱵᱤᱯᱚᱫ ᱠᱷᱚᱱ, ᱢᱩᱦᱤᱢ ᱠᱚ ᱠᱷᱚᱱ ᱥᱟᱦᱟ ᱠᱟᱵᱚᱱ ᱞᱟᱹᱜᱤᱫ ᱜᱮ᱾ ᱦᱳᱭ᱾ ᱟᱫᱚ ᱱᱚᱜᱼᱚᱭ ᱱᱤᱛᱚᱜ ᱥᱟᱶᱛᱟ ᱨᱤᱦᱤᱴ ᱫᱚᱦᱚᱭ ᱞᱟᱹᱜᱤᱫ ᱛᱮ ᱟᱨ ᱡᱩᱜᱽ ᱥᱟᱶ ᱛᱟᱲ ᱢᱤᱞᱟᱹᱣ ᱞᱟᱹᱜᱤᱫ ᱛᱮ ᱱᱚᱜᱼᱚ ᱱᱚᱣᱟ ᱠᱚᱫᱚ ᱚᱠᱟ ᱠᱚᱫᱚ ᱨᱩᱠᱷᱤᱭᱟᱹ ᱦᱩᱭᱩᱜᱼᱟ, ᱚᱠᱟ ᱠᱚᱫᱚ ᱵᱟᱝ? ᱱᱚᱜᱼᱚᱭ ᱵᱟᱨ ᱛᱮᱠᱷᱟᱨ ᱛᱮᱵᱚᱱ ᱜᱟᱞᱢᱟᱨᱟᱣ ᱠᱮᱫᱟ, ᱯᱟᱹᱦᱤᱞ ᱦᱟᱹᱴᱤᱧ ᱨᱮ ᱡᱟᱱᱟᱢ, ᱵᱟᱯᱞᱟ, ᱵᱤᱦᱟᱹ, ᱜᱩᱡᱩᱜ ᱜᱩᱨᱩᱜ, ᱛᱤᱦᱤᱧ ᱫᱚ ᱥᱮᱸᱫᱽᱨᱟ ᱠᱟᱨᱠᱟ, ᱡᱚᱢ ᱧᱩ, ᱦᱚᱨᱚᱜ ᱵᱟᱸᱫᱮ, ᱟᱪᱟᱨ ᱵᱮᱣᱦᱟᱨ, ᱱᱚᱣᱟ ᱠᱚ ᱵᱟᱵᱚᱫ ᱛᱮᱵᱚᱱ ᱜᱟᱞᱢᱟᱨᱟᱣ ᱠᱮᱫᱟ᱾ ᱟᱫᱚ ᱡᱩᱜᱽ ᱵᱚᱫᱚᱞᱚᱜ ᱠᱟᱱᱟ, ᱡᱩᱜᱽ ᱥᱟᱞᱟᱜ ᱛᱟᱲ ᱵᱟᱹᱡᱟᱹᱭ ᱫᱚᱦᱚᱭ ᱦᱩᱭᱩᱜ ᱛᱟᱵᱚᱱᱟ, ᱟᱨ ᱱᱚᱛᱮ ᱥᱟᱶᱛᱟ ᱦᱚᱸ ᱨᱤᱦᱤᱴ ᱫᱚᱦᱚᱭ ᱦᱩᱭᱩᱜ ᱛᱟᱵᱚᱱᱟ᱾ ᱟᱫᱚ ᱱᱚᱜᱼᱚ ᱱᱚᱝᱠᱟᱱ ᱚᱠᱛᱚ ᱨᱮ ᱚᱠᱟ ᱠᱚᱫᱚ ᱨᱩᱠᱷᱤᱭᱟᱹ ᱫᱚᱦᱚᱭ ᱛᱮᱜᱮ ᱞᱟᱜᱟᱜᱼᱟ, ᱚᱠᱟ ᱠᱚᱫᱚ ᱵᱟᱝ? ᱱᱤᱛᱚᱜ ᱡᱮᱢᱚᱱ ᱱᱚᱣᱟ ᱥᱚᱥᱱᱚᱜ ᱡᱩᱜᱽ ᱨᱮ ᱛᱟᱞ ᱥᱟᱶ ᱢᱤᱞᱟᱹᱣ ᱛᱚ ᱱᱤᱦᱟᱹᱛ ᱜᱮ ᱞᱟᱹᱠᱛᱤ ᱠᱟᱱᱟ᱾ ᱛᱟᱞ ᱡᱩᱜᱽ ᱯᱚᱨᱤᱵᱚᱨᱛᱚᱱᱚᱜ ᱠᱟᱱᱟ, ᱚᱱᱟ ᱥᱟᱶᱛᱮ ᱡᱩᱫᱤ ᱟᱵᱚ ᱦᱚᱸ ᱡᱩᱫᱤ ᱯᱟᱹᱦᱤᱞ ᱩᱛᱟᱹᱨ ᱨᱮᱱᱟᱜ ᱜᱮ ᱱᱚᱝᱠᱟ ᱥᱟᱵ ᱫᱚᱦᱚ ᱠᱟᱛᱮ ᱵᱚ ᱛᱟᱲᱟᱢ ᱠᱟᱜᱼᱟ, ᱮᱱᱠᱷᱟᱱ ᱫᱚ ᱵᱟᱵᱚ ᱞᱟᱦᱟ ᱫᱟᱲᱮᱭᱟᱜᱼᱟ᱾ ᱡᱩᱜᱽ ᱥᱟᱶ ᱯᱚᱨᱤᱵᱚᱨᱛᱚᱱ ᱥᱟᱶ ᱥᱟᱶᱛᱮ ᱟᱵᱚᱱᱟᱜ ᱦᱚᱸ ᱠᱤᱪᱷᱩ ᱯᱚᱨᱤᱵᱚᱨᱛᱚᱱ ᱨᱮᱱᱟᱜ ᱞᱟᱹᱠᱛᱤ ᱫᱚ ᱢᱮᱱᱟᱜᱼᱟ᱾ ᱛᱚᱵᱮ ᱱᱚᱝᱠᱟᱱ ᱯᱚᱨᱤᱵᱚᱨᱛᱚᱱ ᱫᱚ ᱟᱞᱚ ᱦᱩᱭᱩᱜ ᱢᱟ ᱡᱟᱦᱟᱸ ᱫᱚ ᱢᱩᱞ ᱠᱟᱴᱷᱟᱢᱳ ᱛᱮᱫ ᱟᱵᱚᱱᱟᱜ ᱟᱫᱚᱜᱼᱟ᱾ ᱢᱩᱞ ᱠᱟᱴᱷᱟᱢᱳ ᱫᱚᱦᱚ ᱠᱟᱛᱮ ᱯᱚᱨᱤᱵᱚᱨᱛᱚᱱ ᱞᱮᱠᱷᱟᱱ ᱫᱚ ᱱᱟᱯᱟᱭᱚᱜ ᱜᱮᱭᱟ᱾ ᱡᱮᱢᱚᱱ ᱱᱚᱜᱼᱚᱭ ᱡᱮ ᱵᱟᱯᱞᱟ ᱠᱚᱨᱮᱱᱟᱜ ᱠᱟᱛᱷᱟᱧ ᱢᱮᱱᱮᱜᱼᱟ, ᱯᱟᱹᱦᱤᱞ ᱡᱮᱢᱚᱱ 5 ᱢᱟᱦᱟ ᱚᱠᱛᱚ ᱞᱟᱜᱟᱜ ᱠᱟᱱ ᱛᱟᱦᱮᱸᱫ᱾ 5 ᱢᱟᱦᱟ ᱚᱠᱛᱚ ᱱᱤᱛᱚᱜ ᱦᱚᱲᱟᱜ ᱵᱟᱝ ᱠᱩᱲᱟᱹᱜᱼᱟ᱾ ᱮᱱᱠᱷᱟᱱ ᱱᱚᱣᱟ ᱫᱚ ᱡᱮᱢᱚᱱ 5 ᱢᱟᱦᱟ ᱠᱷᱚᱱ ᱠᱚᱢ ᱠᱟᱛᱮ ᱱᱤᱛᱚᱜ ᱚᱱᱮ ᱠᱚᱢ ᱟᱹᱜᱩ ᱟᱠᱟᱫ ᱜᱮᱭᱟ ᱵᱚ᱾ ᱛᱚ ᱱᱚᱣᱟ ᱛᱮᱫᱚ ᱟᱵᱚᱱᱟᱜ ᱡᱟᱦᱟᱸ ᱚᱱᱟ ᱞᱟᱠᱪᱟᱨ, ᱱᱚᱣᱟ ᱫᱚ ᱵᱟᱭ ᱠᱷᱟᱴᱚᱜ ᱠᱟᱱᱟ᱾ ᱡᱟᱦᱟᱸ ᱵᱟᱪᱚᱠ ᱛᱟᱞᱚᱢ ᱯᱟᱨᱚᱢ ᱞᱮᱠᱷᱟᱱ ᱥᱮ ᱡᱟᱸᱜᱮ ᱫᱚᱱ ᱯᱟᱨᱚᱢ ᱞᱮᱠᱷᱟᱱ ᱥᱟᱶᱛᱟ ᱵᱚᱠᱚᱞ ᱵᱚᱰᱮᱜᱼᱟ, ᱱᱚᱝᱠᱟᱱᱟᱜ ᱠᱚᱫᱚ ᱟᱹᱨᱩ ᱯᱷᱮᱨᱟᱣ ᱨᱮᱱᱟᱜ ᱫᱚ ᱞᱟᱹᱠᱛᱤ ᱫᱚ ᱤᱧ ᱫᱚ ᱵᱟᱹᱧ ᱢᱚᱱᱮᱭᱟ᱾ ᱡᱮᱢᱚᱱ ᱡᱟᱦᱟᱸ ᱚᱱᱮ ᱥᱟᱹᱜᱟᱹᱭ ᱨᱮᱱᱟᱜ ᱵᱚ ᱢᱮᱱ ᱠᱮᱜᱼᱟ, ᱱᱚᱣᱟ ᱥᱟᱹᱜᱟᱹᱭ ᱫᱚ ᱟᱹᱨᱩ ᱯᱷᱮᱨᱟᱣ ᱫᱚ ᱚᱦᱚᱣᱟᱱ ᱜᱮᱭᱟ᱾ ᱟᱫᱚ ᱠᱷᱮᱭᱟᱞ ᱠᱷᱩᱥᱤ ᱢᱚᱛᱚ ᱵᱚᱱ ᱛᱟᱦᱮᱱ ᱠᱟᱱᱛᱮ ᱮᱞᱚᱢᱮᱞᱚᱜ ᱠᱟᱱᱟ ᱠᱟᱛᱷᱟ ᱫᱚ᱾ ᱱᱤᱛᱚᱜ ᱪᱮᱫ ᱞᱮᱠᱟᱜ ᱠᱟᱱᱟᱧ ᱢᱮᱱᱟ, ᱟᱯᱟᱛ ᱟᱯᱟᱛ ᱞᱮᱠᱟ ᱢᱮᱱᱟᱭᱟ, ᱮᱸᱜᱟᱛ ᱮᱱᱠᱷᱟᱱ ᱮᱸᱜᱟᱛ᱾ ᱟᱢ ᱠᱤᱢ ᱢᱚᱱᱮᱭᱮᱫᱼᱟ ᱡᱮ ᱱᱚᱣᱟ ᱠᱚ ᱵᱮᱛᱟᱨ ᱨᱮᱦᱚᱸ ᱥᱟᱶᱛᱟ ᱨᱮ ᱥᱟᱱᱟᱢ ᱠᱚᱛᱮ ᱫᱩᱲᱩᱵ ᱢᱤᱫ ᱠᱟᱛᱮ ᱨᱚᱯᱚᱲ ᱜᱟᱞᱢᱟᱨᱟᱣ ᱜᱚᱴᱟᱭ ᱨᱮᱱᱟᱜ ᱞᱟᱹᱠᱛᱤ ᱢᱮᱱᱟᱜ ᱟᱠᱟᱫᱟ? ᱤᱧ ᱢᱚᱱᱮᱭᱟᱹᱧ ᱥᱟᱱᱟᱢ ᱠᱚ ᱨᱚᱯᱚᱲ ᱢᱤᱫ ᱞᱮᱱᱠᱷᱟᱱ ᱥᱟᱶᱛᱟ ᱨᱮ ᱡᱮᱨᱚᱠᱚᱢ ᱚᱲᱟᱜ ᱥᱚᱝᱥᱟᱨ ᱦᱚᱸ ᱪᱚᱨᱚᱠᱚᱜᱼᱟ᱾ ᱥᱟᱶᱛᱟ ᱨᱮᱫᱚ, ᱥᱟᱶᱛᱟ ᱨᱮᱦᱚᱸ ᱚᱱᱠᱟᱱᱟᱜ ᱚᱱᱠᱟ ᱠᱟᱞᱪᱟᱨ ᱵᱟᱝ ᱦᱩᱭᱩᱜ ᱠᱟᱱᱟ, ᱧᱮᱞᱮᱫᱼᱟ ᱱᱤᱛᱚᱜ᱾ ᱵᱟᱝ ᱦᱩᱭᱩᱜ ᱠᱟᱱᱛᱮ ᱱᱤᱛᱚᱜ ᱵᱚᱱ ᱦᱤᱰᱟᱹᱝ ᱡᱟᱲᱟᱝ ᱦᱚᱪᱚᱭᱮᱫᱼᱟ᱾ ᱟᱢᱟᱜ ᱠᱤ ᱢᱚᱱᱮ ᱦᱩᱭᱩᱜ ᱠᱟᱱ ᱛᱟᱢᱟ ᱱᱚᱣᱟ ᱠᱟᱞᱪᱟᱨ ᱦᱩᱭᱩᱜ ᱞᱟᱹᱠᱛᱤ ᱠᱟᱱᱟ? ᱠᱟᱞᱪᱟᱨ ᱦᱩᱭᱩᱜ ᱞᱟᱹᱠᱛᱤ ᱠᱟᱱᱟ᱾ ᱮᱸᱰᱮᱠᱷᱟᱱ ᱜᱮ ᱢᱤᱫᱴᱮᱱ ᱨᱤᱦᱤᱴ ᱡᱟᱭᱜᱟ ᱨᱮᱵᱚᱱ ᱛᱤᱭᱳᱜ ᱫᱟᱲᱮᱭᱟᱜᱼᱟ᱾ ᱦᱟᱸᱥᱫᱟ ᱜᱚᱢᱠᱮ ᱠᱤᱱ, ᱟᱵᱮᱱ ᱵᱟᱱᱟ ᱦᱚᱲ ᱜᱮ ᱟᱵᱮᱱᱟᱜ ᱫᱤᱥ ᱦᱩᱫᱤᱥ ᱵᱮᱱ ᱪᱟᱞ ᱠᱮᱫ ᱠᱷᱟᱹᱛᱤᱨ ᱟᱨ ᱟᱵᱮᱱᱟᱜ ᱜᱚᱱᱚᱝᱟᱱ ᱚᱠᱛᱚ ᱵᱮᱱ ᱵᱤᱛᱟᱹᱣ ᱠᱮᱫ ᱠᱷᱟᱹᱛᱤᱨ ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ᱾ ᱟᱸᱡᱚᱢ ᱠᱮᱫ ᱛᱟᱵᱚᱱᱟᱯᱮ ᱵᱟᱪᱚᱠ ᱟᱨ ᱫᱚᱵᱚᱱ ᱠᱚ ᱵᱟᱝ ᱵᱟᱛᱟᱣ ᱨᱮᱱᱟᱜ ᱵᱤᱯᱚᱫ ᱠᱚ ᱵᱟᱵᱚᱫ ᱛᱮ ᱜᱟᱞᱢᱟᱨᱟᱣ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ᱾ ᱱᱚᱣᱟ ᱨᱮᱠᱤᱱ ᱥᱮᱞᱮᱫ ᱞᱮᱱᱟ ᱪᱚᱠᱨᱚᱫᱷᱚᱨ ᱦᱟᱸᱥᱫᱟ, ᱢᱟᱫᱷᱚᱵ ᱦᱟᱸᱥᱫᱟ ᱟᱨ ᱜᱟᱞᱢᱟᱨᱟᱣ ᱪᱟᱪᱞᱟᱣ ᱨᱮᱫᱚ ᱛᱟᱦᱮᱸ ᱠᱟᱱᱟᱭ ᱥᱩᱛᱚᱞᱟᱞ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾